ᱵᱚᱸᱜᱟ ᱵᱩᱨᱩ ᱠᱚ ᱟᱹᱞᱤᱧ ᱟᱹᱰᱤ ᱥᱟᱭ ᱥᱟᱭ ᱞᱤᱧ ᱡᱚᱦᱟᱨ ᱟᱠᱚᱣᱟ, ᱜᱚᱰ ᱟᱠᱚᱣᱟᱞᱤᱧ᱾ ᱚᱱᱟ ᱯᱚᱨᱮᱛᱮ ᱱᱚᱰᱮ ᱦᱮᱡ ᱥᱮᱴᱮᱨ ᱟᱠᱟᱱ ᱨᱟᱡᱽ ᱢᱟᱹᱡᱷᱤ ᱵᱟᱵᱟ ᱭᱩᱵᱨᱟᱡᱽ ᱴᱩᱰᱩ ᱛᱤᱠᱤᱱ, ᱵᱟᱲᱮᱜᱚᱰᱟ ᱢᱟᱹᱡᱷᱤ ᱵᱟᱵᱟ ᱨᱚᱢᱮᱥ ᱢᱩᱨᱢᱩ ᱛᱤᱠᱤᱱ, ᱟᱨ ᱛᱤᱨᱤᱞ ᱴᱚᱞᱟ ᱢᱟᱹᱡᱷᱤ ᱵᱟᱵᱟ ᱛᱤᱠᱤᱱ, ᱥᱟᱶᱛᱮ ᱵᱟᱜᱟᱱ ᱴᱚᱞᱟ ᱢᱟᱹᱡᱷᱤ ᱵᱟᱵᱟ ᱛᱤᱠᱤᱱ, ᱵᱟᱜᱟᱱ ᱴᱚᱞᱟ ᱨᱤᱱᱤᱡ ᱱᱟᱭᱠᱮ ᱵᱟᱵᱟ ᱛᱤᱠᱤᱱ, ᱟᱨ ᱱᱚᱣᱟ ᱯᱚᱧᱪᱟᱭᱮᱛ ᱨᱮᱱ ᱢᱩᱠᱷᱤᱭᱟᱹ ᱢᱮᱰᱟᱢ ᱛᱤᱠᱤᱱ, ᱟᱨ ᱦᱮᱡ ᱥᱮᱴᱮᱨ ᱟᱠᱟᱱ ᱡᱟᱦᱟᱸ ᱛᱤᱱᱟᱹᱜ ᱜᱮ ᱥᱟᱶᱛᱟ ᱫᱩᱞᱟᱹᱲᱤᱭᱟᱹ ᱠᱚ, ᱢᱚᱬᱮ ᱦᱚᱲ ᱠᱚ ᱪᱮ ᱵᱟᱝ ᱜᱟᱶᱞᱟ ᱠᱚ, ᱟᱹᱞᱤᱧ ᱥᱮᱫ ᱛᱮ ᱟᱹᱰᱤ ᱟᱹᱰᱤ ᱜᱩᱱᱢᱟᱱ ᱟᱨ ᱞᱟᱥᱟᱲᱦᱮᱫ ᱡᱚᱦᱟᱨ᱾ ᱛᱮᱦᱮᱧᱟᱜ ᱡᱟᱦᱟᱸ ᱱᱚᱣᱟ ᱥᱟᱛᱟᱢ ᱛᱟᱵᱚᱱ, ᱛᱤᱞᱠᱟᱹ ᱢᱟᱹᱡᱷᱤ ᱵᱟᱵᱟ ᱛᱤᱠᱤᱱ ᱛᱮᱦᱮᱧ ᱫᱤᱱ ᱠᱤᱱ ᱡᱟᱱᱟᱢ ᱞᱮᱱᱟ᱾ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ ᱡᱮ ᱟᱵᱚ ᱥᱟᱱᱛᱟᱲ ᱪᱮ ᱟᱹᱫᱤᱢ ᱥᱩᱢᱩᱝ ᱨᱮᱫᱚ ᱵᱟᱝᱟ, ᱢᱮᱱᱠᱷᱟᱱ ᱵᱷᱟᱨᱚᱛ ᱡᱟᱠᱟᱛ ᱨᱤᱱ ᱢᱟᱱᱣᱟ ᱴᱷᱮᱱ ᱠᱷᱚᱱᱟᱜ ᱡᱚᱛᱚ ᱠᱷᱚᱱ ᱯᱨᱚᱛᱷᱚᱢ ᱦᱩᱞᱜᱟᱹᱨᱤᱭᱟᱹ ᱛᱟᱦᱮᱸ ᱞᱮᱱᱟ, ᱚᱱᱟ ᱦᱚᱸ ᱟᱵᱚ ᱟᱹᱫᱤᱢ ᱠᱷᱚᱡᱟᱜ ᱟᱨ ᱚᱱᱟ ᱦᱚᱸ ᱟᱵᱚ ᱥᱟᱱᱛᱟᱲ ᱥᱚᱢᱟᱡᱽ ᱠᱷᱚᱡᱟᱜ᱾ ᱱᱚᱣᱟ ᱠᱷᱚᱡ ᱜᱚᱨᱚᱵᱽ ᱨᱮᱭᱟᱜ ᱠᱟᱛᱷᱟ ᱫᱚ ᱯᱟᱞᱮ ᱟᱨ ᱮᱴᱟᱜᱟᱜ ᱫᱚ ᱵᱟᱭ ᱦᱩᱭ ᱫᱟᱲᱮᱭᱟᱜ ᱪᱚᱝ᱾ ᱟᱫᱚ ᱩᱱᱤ ᱢᱟᱭ ᱞᱟᱹᱲᱦᱟᱹᱭ ᱞᱮᱱᱟ, ᱡᱚᱛᱚ ᱦᱚᱲ ᱵᱚᱱ ᱵᱟᱰᱟᱭᱟ᱾ ᱢᱮᱱᱠᱷᱟᱱ ᱯᱟᱞᱮᱫ ᱟᱹᱞᱤᱧᱟᱜ ᱦᱤᱥᱟᱹᱵ ᱛᱮ ᱚᱠᱟ ᱠᱚᱨᱮ ᱪᱚᱝ ᱩᱭᱦᱟᱹᱨ ᱵᱚᱱ ᱟᱛᱨᱮᱭᱮᱫ ᱞᱮᱠᱟᱞᱤᱧ ᱵᱩᱡᱷᱟᱹᱣ ᱮᱫᱟ᱾ ᱩᱭᱦᱟᱹᱨ ᱟᱛᱨᱮ ᱫᱚ ᱱᱚᱝᱠᱟ, ᱡᱚᱛᱚ ᱦᱚᱲ ᱵᱚᱱ ᱵᱟᱰᱟᱭᱟ ᱢᱮᱱᱛᱮ ᱵᱟᱵᱟ ᱛᱤᱞᱠᱟᱹ ᱢᱟᱹᱡᱷᱤ ᱫᱚ ᱚᱠᱚᱭ ᱥᱟᱞᱟᱜ ᱮ ᱞᱟᱹᱲᱦᱟᱹᱭ ᱞᱮᱱᱟ? ᱫᱤᱠᱩ ᱥᱟᱞᱟᱜ ᱮ ᱞᱟᱹᱲᱦᱟᱹᱭ ᱞᱮᱱᱟ᱾ ᱢᱮᱱᱠᱷᱟᱱ ᱛᱮᱦᱮᱧ ᱚᱱᱟ ᱫᱤᱠᱩᱣᱟᱜ ᱢᱟᱱᱮ ᱢᱤᱱᱤᱝ ᱵᱚᱱ ᱵᱟᱰᱟᱭ ᱫᱚᱦᱚ ᱟᱠᱟᱫᱼᱟ ᱚᱱᱠᱟ ᱜᱮ, ᱪᱮ ᱚᱱᱟ ᱢᱟᱱᱮ ᱫᱚ ᱠᱟᱹᱡ ᱵᱚᱱ ᱵᱚᱫᱚᱞ ᱟᱠᱟᱫᱼᱟ? ᱢᱟᱲᱟᱝ ᱡᱟᱦᱟᱸ ᱞᱮᱠᱟ ᱦᱟᱯᱲᱟᱢ ᱠᱚ ᱫᱤᱠᱩ ᱥᱟᱞᱟᱜ ᱠᱚ ᱞᱟᱹᱲᱦᱟᱹᱭᱟ, ᱩᱱᱠᱩᱣᱟᱜ ᱦᱤᱥᱟᱹᱵ ᱛᱮᱫᱚ ᱫᱤᱠᱩ ᱫᱚ ᱡᱟᱦᱟᱸᱭ ᱟᱹᱫᱤᱢ ᱠᱚ ᱵᱟᱝ ᱠᱟᱱᱟ, ᱪᱟᱦᱮ ᱩᱱᱤ ᱤᱝᱨᱮᱡᱽ ᱮ ᱦᱩᱭᱮᱱ ᱪᱮ ᱵᱟᱠᱷᱟᱡ ᱮᱴᱟᱜ ᱫᱤᱠᱩ ᱡᱟᱹᱛᱤ ᱠᱚ, ᱦᱤᱱᱫᱩ ᱠᱚ, ᱢᱩᱥᱚᱞᱢᱟᱱ ᱠᱚ, ᱡᱟᱦᱟᱸᱭ ᱜᱮᱠᱚ ᱦᱩᱭᱩᱜ, ᱫᱤᱠᱩ ᱫᱚᱠᱚ ᱩᱱᱠᱩ ᱠᱟᱱᱟ ᱡᱟᱦᱟᱸᱭ ᱟᱹᱫᱤᱢ ᱠᱚ ᱵᱟᱝ ᱠᱟᱱᱟ᱾ ᱢᱮᱱᱠᱷᱟᱱ ᱱᱤᱛᱚᱜᱟᱜ ᱠᱟᱛᱷᱟ ᱟᱵᱚ ᱚᱱᱠᱟ ᱪᱮᱦᱨᱟ ᱢᱟᱦᱚᱞ ᱠᱚ ᱰᱷᱟᱞᱟᱣ ᱠᱟᱫᱟ, ᱢᱮᱱ ᱠᱟᱛᱷᱟ ᱜᱟᱱᱚᱜᱼᱟ ᱢᱮᱱᱛᱮ ᱟᱢ ᱢᱤᱫᱴᱤᱡ ᱨᱚᱴᱮ ᱜᱚᱡ ᱥᱟᱱᱟᱭᱮᱫ ᱢᱮᱭᱟ ᱪᱮ, ᱚᱱᱠᱟ ᱵᱟᱨ ᱨᱚᱠᱚᱢ ᱛᱮᱢ ᱜᱚᱡᱮᱭᱟ᱾ ᱢᱤᱫᱴᱤᱡ ᱫᱚ ᱫᱟᱜ ᱞᱚᱞᱚ ᱠᱟᱜ ᱢᱮ, ᱚᱱᱟ ᱞᱚᱞᱚ ᱫᱟᱜ ᱨᱮ ᱨᱚᱴᱮ ᱪᱟᱰᱩᱭ ᱢᱮ, ᱚᱱᱟ ᱛᱮᱦᱚᱸᱭ ᱜᱩᱡᱩᱜᱼᱟ᱾ ᱢᱮᱱᱠᱷᱟᱱ ᱚᱸᱰᱮ ᱫᱚ ᱵᱚᱛᱚᱨ ᱱᱚᱣᱟ ᱛᱟᱦᱮᱱᱟ ᱢᱮᱱᱛᱮ ᱨᱚᱴᱮ ᱟᱨᱦᱚᱸ ᱫᱚᱱ ᱚᱰᱚᱠ ᱨᱩᱣᱟᱹᱲ ᱫᱟᱲᱮᱭᱟᱜᱼᱟ ᱞᱚᱞᱚ ᱡᱳᱨ ᱛᱮ᱾ ᱟᱨ ᱢᱤᱫᱴᱤᱡ ᱨᱚᱴᱮ ᱚᱱᱠᱟᱢ ᱜᱚᱡᱮᱭᱟ, ᱟᱡ ᱦᱚᱸ ᱵᱟᱭ ᱴᱷᱤᱠᱟᱹ ᱫᱟᱲᱮᱭᱟᱜᱼᱟ᱾ ᱫᱟᱜ ᱫᱚᱦᱚᱭ ᱢᱮ, ᱚᱸᱰᱮ ᱨᱚᱴᱮ ᱫᱚᱦᱚᱭ ᱢᱮ ᱟᱨ ᱫᱟᱜ ᱞᱚᱞᱚᱭ ᱢᱮ, ᱛᱟᱭᱚᱢ ᱛᱮ ᱥᱮᱸᱜᱮᱞ ᱡᱩᱞᱟᱜ ᱢᱮ᱾ ᱫᱟᱜ ᱞᱚᱞᱚ ᱤᱫᱤᱜᱼᱟ, ᱨᱚᱴᱮ ᱵᱟᱭ ᱴᱷᱤᱠᱟᱹᱭᱟ ᱢᱮᱱᱛᱮ ᱞᱚᱞᱚ ᱫᱟᱜ ᱨᱮ ᱢᱮᱱᱟᱭᱟ, ᱚᱱᱟ ᱢᱟᱦᱚᱞ ᱨᱮᱜᱮ ᱰᱷᱟᱞᱟᱣ ᱤᱫᱤᱜᱼᱟᱭ᱾ ᱟᱫᱚ ᱛᱟᱭᱚᱢ ᱛᱮ ᱡᱚᱠᱷᱚᱱ ᱦᱮᱰᱮᱡᱚᱜᱼᱟ, ᱪᱮ ᱟᱡ ᱦᱚᱸᱭ ᱦᱮᱰᱮᱡ ᱢᱮᱥᱟ ᱛᱚᱨᱟᱜᱼᱟ ᱟᱨᱮ ᱜᱩᱡᱩᱜᱼᱟ᱾ ᱟᱫᱚ ᱚᱱ ᱚᱱᱠᱟᱱ ᱢᱟᱦᱚᱞ ᱨᱮᱜᱮ ᱟᱵᱚ ᱦᱚᱸᱠᱚ ᱰᱷᱟᱞᱟᱣ ᱟᱠᱟᱫ ᱵᱚᱱᱟ, ᱪᱮ ᱵᱟᱵᱚᱱ ᱴᱷᱤᱠᱟᱹᱭᱮᱫᱼᱟ ᱱᱤᱛᱚᱜ᱾ ᱫᱤᱠᱩ ᱢᱟᱠᱚ ᱪᱟᱞᱟᱣᱮᱱ 1947 ᱨᱮ, ᱢᱮᱱᱠᱷᱟᱱ ᱱᱩᱠᱩ ᱫᱚᱠᱚ ᱪᱤᱞᱤ ᱠᱟᱱ ᱛᱮ? ᱱᱚᱜᱼᱚ ᱱᱚᱣᱟ ᱡᱤᱱᱤᱥ ᱠᱚ ᱠᱤᱪᱷᱩ ᱜᱟᱱ ᱩᱯᱨᱩᱢ ᱦᱩᱭᱩᱜᱼᱟ, ᱛᱚᱵᱮ ᱮᱱᱟᱝ ᱡᱟᱦᱟᱸ ᱟᱠᱚ ᱠᱚ ᱞᱟᱹᱲᱦᱟᱹᱭ ᱞᱮᱱᱟ, ᱚᱱᱟ ᱨᱮᱭᱟᱜ ᱟᱵᱚ ᱫᱚ ᱡᱟᱦᱟᱸ ᱵᱚᱱ ᱢᱮᱱᱟ ᱠᱩᱲᱟᱹᱭ, ᱚᱱᱟ ᱵᱚᱱ ᱧᱟᱢ ᱪᱮᱵᱚᱱ ᱛᱮᱵᱟᱜ ᱥᱮᱴᱮᱨ ᱫᱟᱲᱮᱭᱟᱜᱼᱟ᱾ ᱟᱹᱰᱤ ᱪᱮᱦᱨᱟ ᱠᱟᱛᱷᱟ ᱠᱤᱱ ᱢᱮᱱ ᱠᱮᱜᱼᱟ ᱢᱚᱱᱳᱡᱽ ᱜᱚᱢᱠᱮ ᱛᱟᱹᱠᱤᱱ ᱦᱚᱸ᱾ ᱢᱮᱱᱛᱮ ᱥᱟᱹᱨᱤᱜᱮ ᱦᱟᱱᱟ ᱯᱩᱨᱤ ᱨᱮ ᱢᱮᱱᱟᱜ ᱠᱚ ᱨᱮᱦᱚᱸ ᱱᱩᱠᱩ ᱦᱩᱞᱜᱟᱹᱨᱤᱭᱟᱹ ᱠᱚ ᱪᱮ ᱟᱵᱚᱨᱮᱱ ᱵᱤᱨ ᱠᱚ, ᱩᱱᱠᱩ ᱦᱚᱸ ᱯᱟᱞᱮ ᱱᱤᱛᱚᱜ ᱫᱚᱠᱚ ᱢᱮᱱᱟ, "ᱥᱟᱞᱟ ᱱᱩᱠᱩ ᱦᱚᱲ ᱪᱮ ᱟᱞᱮ ᱱᱩᱠᱩ ᱦᱚᱲ ᱞᱟᱹᱜᱤᱫ ᱞᱮ ᱜᱚᱡ ᱮᱱᱟ?" ᱪᱤᱠᱟᱹᱛᱮ ᱱᱩᱠᱩ ᱢᱟ ᱡᱟᱦᱟᱸ ᱞᱮ ᱠᱚᱨᱟᱣ ᱦᱚᱴᱚ ᱟᱫ ᱠᱚᱣᱟ, ᱚᱱᱟ ᱢᱟ ᱦᱤᱲᱤᱧ ᱠᱮᱜᱼᱟ ᱠᱚ, ᱟᱨ ᱟᱠᱚᱨᱮᱱ ᱦᱤᱡᱩᱜ ᱠᱟᱱ ᱯᱤᱲᱦᱤ ᱞᱟᱹᱜᱤᱫ ᱪᱮᱫ ᱠᱚ ᱪᱤᱠᱟᱹᱭᱟ? ᱟᱫᱚ ᱱᱤᱛᱚᱜ ᱚᱱᱟ ᱥᱚᱢᱚᱭ ᱦᱮᱡ ᱮᱱᱟ, ᱢᱮᱱᱛᱮ ᱟᱵᱚ ᱦᱚᱸ ᱠᱤᱪᱷᱩ ᱜᱟᱱ ᱥᱟᱯᱲᱟᱣ ᱫᱚᱦᱚ ᱨᱮᱭᱟᱜ᱾ ᱛᱤᱞᱠᱟᱹ ᱢᱟᱹᱡᱷᱤ ᱵᱟᱵᱟ ᱟᱵᱚ ᱡᱟᱦᱟᱸ ᱞᱮᱠᱟ ᱵᱚᱱ ᱩᱭᱦᱟᱹᱨᱮ ᱠᱟᱱᱟ, ᱟᱹᱰᱤ ᱫᱩᱞᱟᱹᱲ ᱛᱮ, ᱟᱹᱰᱤ ᱜᱚᱨᱚᱵᱽ ᱛᱮ, ᱢᱮᱱᱛᱮ ᱵᱟᱝᱟ, ᱟᱞᱮᱭᱤᱡ ᱱᱩᱭ ᱫᱚ ᱡᱮᱛᱮ ᱠᱷᱚᱡ ᱵᱷᱟᱨᱚᱛ ᱡᱟᱠᱟᱛ ᱨᱤᱱᱤᱡ ᱱᱩᱭ ᱫᱚ ᱡᱮᱛᱮ ᱠᱷᱚᱡ ᱯᱨᱚᱛᱷᱚᱢ ᱦᱩᱞᱜᱟᱹᱨᱤᱭᱟᱹᱭ ᱛᱟᱦᱮᱸᱜᱼᱟ᱾ ᱟᱨ ᱩᱱᱤ ᱦᱚᱸ ᱥᱟᱱᱛᱟᱲ ᱥᱚᱢᱟᱡᱽ ᱠᱷᱚᱡᱟᱜ ᱪᱮ ᱟᱹᱫᱤᱵᱟᱹᱥᱤ ᱥᱚᱢᱟᱡᱽ ᱠᱷᱚᱡᱟᱜ᱾ ᱢᱮᱱᱠᱷᱟᱱ ᱱᱚᱣᱟ ᱟᱵᱚ ᱪᱮᱥᱴᱟ ᱦᱩᱭ ᱟᱵᱚᱱᱟ, ᱱᱚᱣᱟ ᱟᱵᱚ ᱴᱷᱟᱹᱣᱠᱟᱹ ᱦᱩᱭ ᱟᱵᱚᱱᱟ ᱢᱮᱱᱛᱮ ᱩᱱᱤᱭᱟᱜ ᱱᱚᱜᱼᱚ ᱱᱚᱣᱟ ᱡᱟᱦᱟᱸ ᱵᱚᱱ ᱢᱟᱱᱟᱣ ᱵᱟᱛᱟᱣᱮᱫᱼᱟ ᱡᱟᱱᱟᱢ ᱢᱟᱦᱟ, ᱵᱟᱝᱟ ᱵᱚᱸᱜᱟ ᱛᱟᱞᱟᱭᱮᱱᱟᱭ ᱚᱱᱟ ᱵᱟᱫ, ᱟᱫᱚ ᱱᱚᱣᱟ ᱱᱚᱝᱠᱟ ᱵᱚᱱ ᱢᱟᱱᱟᱣᱟ ᱪᱮ ᱩᱱᱤ ᱜᱮ ᱟᱨᱦᱚᱸ ᱡᱟᱦᱟᱸ ᱵᱟᱠᱚ ᱢᱮᱱᱟ ᱫᱤᱠᱩ ᱢᱮᱱ ᱠᱟᱛᱷᱟ ᱛᱮ ᱟᱢᱟᱨ, ᱟᱢᱟᱨ ᱫᱚᱦᱚ ᱦᱩᱭᱩᱜᱼᱟ᱾ ᱱᱚᱣᱟ ᱢᱟᱱᱟᱣ ᱠᱟᱛᱮ ᱵᱮᱥ ᱠᱟᱛᱷᱟ ᱠᱟᱱᱟ, ᱢᱟᱱᱟᱣ ᱦᱚᱸ ᱞᱟᱹᱠᱛᱤ ᱠᱟᱱᱟ᱾ ᱢᱮᱱᱠᱷᱟᱱ ᱛᱮᱦᱮᱧ ᱱᱚᱰᱮ ᱵᱚᱱ ᱦᱮᱡ ᱮᱱᱟ, ᱢᱟᱱᱟᱣ ᱠᱮᱜᱼᱟ ᱵᱚᱱ, ᱜᱟᱯᱟ ᱠᱷᱟᱡ ᱜᱮ ᱱᱟᱦᱟᱜ ᱛᱤᱞᱠᱟᱹ ᱢᱟᱹᱡᱷᱤ ᱵᱟᱵᱟ ᱚᱠᱚᱭ ᱠᱟᱱᱟᱭ, ᱩᱱᱤᱭᱟᱜ ᱠᱟᱹᱢᱤ ᱦᱚᱨᱟ ᱛᱟᱭ ᱪᱮᱫ ᱛᱟᱦᱮᱸ ᱞᱮᱱᱟ, ᱚᱱᱟ ᱠᱚᱫᱚ ᱵᱚᱱ ᱦᱤᱲᱤᱧ ᱜᱤᱰᱤ ᱜᱚᱫ ᱠᱟᱜᱼᱟ᱾ ᱤᱱᱟᱹ ᱞᱟᱹᱜᱤᱫ ᱟᱵᱚ ᱱᱩᱭ ᱠᱮ ᱡᱤᱣᱤᱫ ᱫᱚᱦᱚ ᱞᱟᱹᱜᱤᱫ ᱛᱮ ᱟᱡᱟᱜ ᱦᱚᱨ ᱰᱟᱦᱟᱨ ᱡᱟᱦᱟᱸ ᱛᱟᱦᱮᱸ, ᱚᱱᱟ ᱫᱤᱥᱟᱹ ᱨᱮ ᱛᱟᱲᱟᱢ ᱞᱮᱠᱷᱟᱱ, ᱡᱮ ᱚᱱᱟ ᱠᱟᱹᱢᱤ ᱦᱚᱨᱟ ᱟᱵᱚ ᱦᱚᱸ ᱞᱟᱦᱟ ᱥᱮᱫ ᱟᱵᱚᱨᱮᱱ ᱦᱤᱡᱩᱜ ᱠᱟᱱ ᱯᱤᱲᱦᱤ ᱵᱚᱱ ᱪᱟᱞ ᱟᱠᱚ ᱠᱷᱟᱱ, ᱯᱟᱞᱮᱫ ᱞᱤᱧ ᱢᱮᱱᱟ ᱢᱮᱱᱛᱮ ᱚᱱᱟ ᱫᱚ ᱟᱥᱞᱤ ᱥᱨᱚᱫᱷᱟᱧᱡᱚᱞᱤ ᱠᱟᱱᱟ, ᱡᱮ ᱟᱥᱞᱤ ᱩᱭᱦᱟᱹᱨ ᱠᱟᱱᱟ ᱛᱤᱞᱠᱟᱹ ᱢᱟᱹᱡᱷᱤ ᱵᱟᱵᱟ᱾ ᱛᱮᱦᱮᱧ ᱡᱟᱦᱟᱸ ᱞᱮᱠᱟ ᱟᱹᱰᱤ ᱜᱟᱱ ᱡᱤᱱᱤᱥ ᱠᱚ ᱞᱟᱹᱭ ᱦᱚᱴᱚ ᱟᱠᱟᱫ ᱵᱚᱱᱟ ᱦᱟᱯᱲᱟᱢ ᱠᱚ, ᱚᱱᱟ ᱵᱚᱱ ᱟᱫ ᱟᱲᱮ ᱜᱤᱰᱤ ᱠᱟᱜ ᱠᱟᱱᱟ᱾ ᱰᱷᱮᱨ ᱡᱤᱞᱤᱧ ᱫᱚ ᱵᱟᱭ ᱪᱟᱞᱟᱜ ᱦᱩᱭ ᱟᱵᱚᱱᱟ, ᱟᱵᱚ ᱥᱩᱨ ᱥᱟᱰᱜᱮ ᱨᱮᱜᱮ ᱠᱤᱪᱷᱩ ᱫᱤᱱ ᱵᱟᱫ ᱜᱮ ᱱᱟᱦᱟᱜ ᱧᱮᱞᱚᱜᱼᱟ᱾ ᱮᱱᱟᱝ ᱡᱟᱦᱟᱸ ᱞᱮᱠᱟ ᱜᱚᱢᱠᱮ ᱠᱚᱠᱚ ᱞᱟᱹᱭ ᱥᱟᱰᱮᱭᱟᱫ ᱵᱚᱱᱟ ᱢᱮᱱᱛᱮ ᱟᱹᱰᱤ ᱪᱮᱦᱨᱟ ᱠᱟᱛᱷᱟ, ᱵᱚᱸᱜᱟ ᱵᱩᱨᱩ ᱛᱟᱵᱚᱱ ᱩᱱᱟᱹᱜ ᱠᱚ ᱥᱚᱨᱮᱥᱟ, ᱟᱨ ᱡᱟᱦᱟᱸ ᱞᱮᱠᱟ ᱢᱮᱲᱦᱮᱫ ᱨᱤᱱᱤᱡ ᱢᱮᱨᱚᱢ ᱴᱷᱮᱡ ᱠᱷᱚᱡ ᱦᱚᱸ ᱢᱟᱭᱟᱝ ᱮ ᱞᱤᱸᱡᱤ ᱦᱚᱪᱚ ᱠᱮᱜᱼᱟ᱾ ᱪᱮᱫ ᱫᱟᱲᱮ ᱛᱮ? ᱵᱚᱸᱜᱟ ᱵᱩᱨᱩ ᱵᱟᱠᱚ ᱛᱟᱦᱮᱱᱟ ᱦᱩᱱᱟᱹᱝ? ᱵᱟᱭ ᱜᱟᱱ ᱠᱚᱜᱼᱟ᱾ ᱫᱚᱥᱟᱨ ᱠᱟᱛᱷᱟ ᱱᱚᱣᱟ ᱢᱮᱱᱛᱮ, ᱩᱱᱤ ᱫᱚ ᱡᱟᱦᱟᱸᱭ ᱛᱤᱞᱠᱟᱹ ᱢᱟᱹᱡᱷᱤ ᱵᱟᱵᱟ ᱛᱟᱦᱮᱸᱜᱼᱟ, ᱩᱱᱤ ᱫᱚ ᱚᱱᱠᱟᱱ ᱦᱚᱲ ᱥᱟᱞᱟᱜ ᱮ ᱞᱟᱹᱲᱦᱟᱹᱭ ᱠᱟᱱᱟ ᱛᱟᱦᱮᱸᱫ, ᱡᱟᱦᱟᱸᱭ ᱱᱩᱭ ᱱᱤᱛᱚᱜ ᱡᱟᱦᱟᱸᱭ ᱥᱚᱨᱠᱟᱨ ᱢᱮᱱᱟᱭ, ᱩᱱᱤ ᱜᱮ ᱥᱟᱥᱚᱱᱮᱭᱟ ᱛᱟᱦᱮᱸᱫ᱾ ᱠᱷᱟᱱ ᱱᱩᱭ ᱥᱚᱨᱠᱟᱨᱤᱡ ᱥᱚᱨᱠᱟᱨ ᱫᱚ ᱛᱤᱱᱟᱹᱜ ᱢᱟᱨᱟᱝ ᱥᱚᱨᱠᱟᱨ ᱠᱟᱱᱟᱭ? ᱟᱨ ᱱᱩᱭ ᱦᱚᱲ ᱚᱱᱠᱟᱱᱤᱡ ᱛᱟᱵᱚᱱᱮ ᱛᱟᱦᱮᱸ ᱞᱮᱱᱟ ᱡᱮ ᱩᱱᱤ ᱥᱟᱞᱟᱜ ᱮ ᱞᱟᱹᱲᱦᱟᱹᱭ ᱠᱮᱜᱼᱟ᱾ ᱟᱨ ᱢᱤᱫᱴᱤᱡ ᱩᱫᱟᱦᱚᱨᱚᱱᱮ ᱛᱮᱭᱟᱨ ᱦᱚᱴᱚ ᱠᱟᱫᱟ ᱢᱮᱱᱛᱮ, ᱵᱟᱝ, ᱟᱞᱮ ᱟᱹᱫᱤᱢ ᱠᱚ ᱢᱮᱱᱟᱜ ᱞᱮᱭᱟ, ᱱᱚᱜᱼᱚ ᱱᱚᱝᱠᱟ ᱞᱮ ᱛᱟᱦᱮᱱᱟ ᱟᱞᱮ᱾ ᱡᱟᱦᱟᱸᱭᱟᱜ ᱠᱚᱪᱞᱚᱛ ᱪᱮ ᱢᱚᱡᱽᱵᱩᱨᱤ ᱨᱮᱫᱚ ᱛᱟᱦᱮᱸ ᱫᱚ ᱵᱟᱭ ᱠᱩᱥᱤᱭᱟᱞᱮ᱾ ᱢᱮᱱᱠᱷᱟᱱ ᱟᱵᱚ ᱚᱱᱟ ᱡᱟᱦᱟᱸ ᱵᱚᱸᱜᱟ ᱵᱩᱨᱩ, ᱚᱱᱟ ᱡᱟᱦᱟᱸ ᱦᱚᱨ ᱰᱟᱦᱟᱨ ᱵᱟᱹᱜᱤᱭᱟᱛᱮ ᱱᱤᱛᱚᱜ ᱱᱟᱦᱟᱜ ᱠᱤᱪᱷᱩ ᱫᱤᱱ ᱜᱮ ᱥᱮᱴᱮᱨᱚᱜ ᱠᱟᱱᱟ ᱱᱟᱦᱟᱜ, ᱱᱚᱜᱼᱚᱭ ᱢᱟᱜᱽ ᱵᱚᱸᱜᱟ ᱢᱩᱞᱩᱜ ᱢᱚᱬᱮ ᱢᱟᱦᱟ ᱨᱮ ᱱᱟᱦᱟᱜ ᱵᱚᱱ ᱧᱮᱞᱟ, ᱡᱟᱦᱮᱨ ᱥᱮᱫ ᱫᱚ ᱠᱚᱢ, ᱟᱨ ᱱᱚᱰᱮ ᱯᱟᱱᱰᱟᱞ, ᱯᱩᱡᱟ ᱯᱟᱱᱰᱟᱞ ᱥᱮᱫ ᱫᱚᱵᱚᱱ ᱰᱷᱮᱨᱚᱜ ᱠᱟᱱᱟ᱾ ᱡᱟᱦᱟᱸᱭ ᱦᱚᱲ ᱜᱮ, ᱟᱹᱞᱤᱧ ᱫᱚ ᱜᱤᱫᱽᱨᱟᱹ ᱦᱩᱭᱮᱱ, ᱪᱮ ᱠᱚᱲᱟ ᱦᱩᱭᱮᱱ, ᱪᱮ ᱟᱭᱳ ᱦᱚᱲ ᱠᱚᱠᱚ ᱦᱩᱭᱮᱱ, ᱪᱮ ᱠᱩᱲᱤ ᱦᱚᱯᱚᱱ ᱦᱩᱭᱮᱱ, ᱡᱟᱦᱟᱸᱭ ᱜᱮ ᱩᱭᱦᱟᱹᱨ ᱢᱟ, ᱱᱚᱣᱟ ᱫᱚ ᱧᱮᱞᱚᱜ ᱡᱤᱱᱤᱥ ᱠᱟᱱᱟ ᱱᱟᱦᱟᱜ᱾ ᱟᱹᱵᱤᱱ ᱢᱤᱫᱴᱤᱡ ᱜᱤᱫᱽᱨᱟᱹ ᱵᱤᱱ ᱦᱤᱨᱳᱢᱟᱭᱟ, ᱩᱱᱤ ᱜᱤᱫᱽᱨᱟᱹᱭ ᱠᱩᱥᱤᱜ ᱛᱮ? ᱟᱵᱚᱨᱮᱱ ᱡᱟᱦᱟᱸᱭ ᱢᱟᱱ ᱞᱚ ᱢᱮᱱᱟᱜ ᱠᱚᱣᱟ ᱵᱟᱹᱦᱩ ᱠᱚ, ᱩᱱᱠᱩ ᱠᱚ ᱮᱴᱟᱜ ᱴᱷᱮᱱ ᱠᱚ ᱡᱟᱶᱟᱭᱚᱜᱼᱟ, ᱟᱵᱚ ᱠᱚ ᱦᱤᱨᱳᱢ ᱟᱵᱚᱱ ᱠᱟᱱᱟ, ᱟᱵᱚ ᱵᱚᱱ ᱠᱩᱥᱤᱜ ᱛᱮ? ᱪᱮ ᱵᱟᱝᱠᱷᱟᱱ ᱟᱵᱚ ᱡᱟᱦᱟᱸᱭ ᱟᱵᱚᱨᱮᱱ ᱠᱩᱲᱤ ᱦᱚᱯᱚᱱ ᱠᱚᱠᱚ ᱦᱤᱨᱳᱢ ᱟᱠᱚᱣᱟ, ᱚᱱᱟ ᱵᱚᱱ ᱠᱩᱥᱤᱜ ᱛᱮ? ᱵᱟᱵᱚᱱ ᱠᱩᱥᱤᱜᱼᱟ᱾ ᱟᱵᱚ ᱢᱟᱹᱱᱢᱤ ᱦᱩᱭ ᱠᱟᱛᱮ ᱱᱚᱣᱟ ᱡᱤᱱᱤᱥ ᱵᱟᱵᱚᱱ ᱠᱩᱥᱤᱭᱟᱜ ᱠᱟᱱᱟ, ᱮᱱᱠᱷᱟᱱ ᱵᱚᱸᱜᱟ ᱵᱩᱨᱩ ᱫᱚ ᱪᱤᱠᱟ ᱠᱚ ᱠᱩᱥᱤᱭᱟᱜᱼᱟ? ᱡᱟᱦᱟᱸ ᱟᱵᱚ ᱱᱚᱛᱮ ᱱᱟᱦᱟᱜ ᱥᱚᱨᱚᱥᱚᱛᱤ ᱯᱩᱡᱟ ᱠᱚ ᱢᱟᱱᱟᱣ ᱞᱟᱹᱜᱤᱫ, ᱚᱱᱟ ᱢᱟ ᱵᱚᱸᱜᱟ ᱵᱩᱨᱩ ᱜᱮᱢ ᱦᱤᱨᱳᱢᱟᱭ ᱠᱟᱱᱟ᱾ ᱡᱟᱦᱟᱸ ᱞᱮᱠᱟ ᱵᱚᱱ ᱢᱮᱱᱟ ᱢᱮᱱᱛᱮ, ᱥᱟᱹᱨᱤᱜᱮ ᱢᱟᱜᱽ ᱵᱚᱸᱜᱟ ᱟᱹᱣᱨᱤ ᱵᱚᱱ ᱵᱚᱸᱜᱟᱭ ᱵᱷᱳᱨ ᱫᱚ ᱥᱟᱹᱲᱤᱢ ᱵᱟᱵᱚᱱ ᱫᱟᱞᱚᱵᱟ, ᱜᱷᱟᱥ ᱵᱟᱵᱚᱱ ᱤᱨᱟ, ᱫᱟᱨᱮ ᱵᱟᱵᱚᱱ ᱢᱟᱜᱟ᱾ ᱢᱮᱱᱠᱷᱟᱱ ᱮᱴᱟᱜ ᱦᱚᱲᱤᱡ ᱵᱚᱸᱜᱟ ᱞᱟᱹᱜᱤᱫ ᱛᱮ ᱟᱯᱱᱟᱨᱤᱡ ᱵᱚᱸᱜᱟᱢ ᱞᱮᱵᱮᱫ ᱞᱟᱸᱰᱷᱚᱭᱮ ᱠᱟᱱᱟ ᱟᱨᱮᱢ ᱫᱮᱭᱟ ᱜᱤᱰᱤ ᱠᱟᱭ ᱠᱟᱱᱟ᱾ ᱟᱨ ᱥᱚᱨᱚᱥᱚᱛᱤ ᱯᱩᱡᱟ ᱨᱮ ᱯᱟᱱᱰᱟᱞ ᱛᱮᱭᱟᱨ ᱨᱮᱫᱚ ᱮᱠᱫᱚᱢ ᱥᱟᱹᱲᱤᱢ ᱮᱠ ᱥᱮ ᱮᱠᱮᱢ ᱢᱟᱜᱮᱜᱼᱟ, ᱰᱤᱡᱟᱭᱤᱱᱫᱟᱨ ᱯᱩᱨᱟᱹ ᱚᱛ ᱠᱚᱢ ᱛᱮᱭᱟᱨᱮᱜᱼᱟ, ᱚᱱᱟ ᱜᱷᱟᱥ ᱜᱮᱫ ᱠᱟᱛᱮ ᱠᱚᱵᱚᱱ ᱟᱹᱜᱩᱭᱮᱜᱼᱟ᱾ ᱱᱚᱣᱟ ᱫᱚ ᱚᱱᱟ ᱡᱟᱦᱟᱸ ᱮᱱᱟᱝ ᱩᱫᱟᱦᱚᱨᱚᱱᱤᱧ ᱮᱢ ᱠᱮᱜᱼᱟ ᱢᱮᱱᱛᱮ ᱨᱚᱴᱮ ᱨᱮ, ᱚᱱᱟ ᱡᱤᱱᱤᱥ ᱱᱟᱦᱟᱜ ᱱᱤᱛᱚᱜ ᱧᱮᱞ ᱧᱟᱢᱚᱜᱼᱟ᱾ ᱟᱵᱚ ᱡᱟᱦᱟᱸᱭ ᱜᱮᱠᱚ ᱢᱮᱱ ᱟᱠᱟᱣᱟᱫ ᱵᱚᱱ ᱛᱮ ᱢᱮᱱᱛᱮ ᱫᱩ ᱥᱚᱨᱚᱥᱚᱛᱤ ᱯᱩᱡᱟᱹᱭ ᱯᱮ, ᱚᱠᱚᱭ ᱦᱚᱸ ᱵᱟᱭ ᱟᱹᱪᱩ ᱟᱠᱟᱫ ᱵᱚᱱᱟ, ᱟᱵᱚ ᱛᱮᱜᱮ ᱵᱚᱱ ᱟᱹᱪᱩᱜ ᱠᱟᱱᱟ ᱱᱤᱡᱮ ᱛᱮᱜᱮ᱾ ᱟᱫᱚ ᱱᱚᱣᱟ ᱨᱮᱫᱚ ᱟᱵᱚᱣᱟᱜ ᱦᱚᱸ ᱜᱟᱹᱞᱛᱤ ᱫᱚ ᱵᱟᱝ ᱠᱟᱱᱟ᱾ ᱥᱤᱥᱴᱮᱢ ᱫᱚ ᱚᱱᱠᱟ ᱠᱚ ᱛᱮᱭᱟᱨ ᱠᱟᱫᱟ᱾ ᱟᱨ ᱢᱟᱲᱟᱝ ᱨᱮᱢᱟ ᱵᱟᱠᱚ ᱞᱚᱞᱚ ᱟᱠᱟᱫ ᱫᱚ ᱫᱟᱜ ᱢᱟ, ᱟᱵᱚ ᱡᱚᱵᱮ ᱴᱷᱤᱠ ᱠᱟᱛᱮ ᱠᱚ ᱞᱚᱞᱚᱭᱮᱫᱼᱟ᱾ ᱥᱤᱥᱴᱮᱢ ᱫᱚ ᱚᱱᱟ ᱠᱚ ᱛᱮᱭᱟᱨ ᱠᱟᱫᱟ᱾ ᱥᱠᱩᱞ ᱵᱚᱱ ᱪᱟᱞᱟᱜ ᱜᱮᱭᱟ ᱡᱮᱛᱮ ᱦᱚᱲ, ᱡᱮᱛᱮ ᱟᱭᱳ ᱵᱟᱵᱟ ᱢᱮᱱ ᱜᱮᱭᱟ ᱢᱮᱱᱛᱮ ᱤᱧᱤᱡ ᱜᱤᱫᱽᱨᱟᱹᱭ ᱯᱟᱲᱦᱟᱜ ᱢᱟ᱾ ᱚᱸᱰᱮ ᱠᱚ ᱚᱞ ᱦᱚᱪᱚ ᱢᱮᱭᱟ ᱢᱮᱱᱛᱮ ᱫᱟᱥᱟᱨᱟ ᱯᱮ ᱱᱤᱵᱚᱱᱫᱷ ᱞᱤᱠᱷᱚ, ᱫᱤᱯᱟᱵᱚᱞᱤ ᱯᱮ ᱱᱤᱵᱚᱱᱫᱷ ᱞᱤᱠᱷᱚ, ᱥᱚᱨᱚᱥᱣᱚᱛᱤ ᱯᱩᱡᱟ ᱯᱮ ᱱᱤᱵᱚᱱᱫᱷ ᱞᱤᱠᱷᱚ᱾ ᱮᱱᱠᱷᱟᱱ ᱚᱱᱠᱟ ᱠᱚ ᱟᱹᱜᱩᱣᱟᱫ ᱵᱚᱱᱟ ᱥᱟᱢᱟᱝ ᱨᱮ ᱢᱮᱱᱛᱮ, ᱵᱟᱝ, ᱱᱚᱜᱼᱚ ᱱᱚᱣᱟ ᱠᱚ ᱠᱟᱱ ᱜᱮᱭᱟ᱾ ᱟᱨ ᱱᱚᱣᱟ ᱥᱠᱩᱞ ᱨᱮᱠᱚ ᱯᱟᱲᱦᱟᱣᱮᱫ ᱞᱮᱭᱟ, ᱢᱟᱱᱮ ᱱᱩᱠᱩ ᱫᱚ ᱟᱞᱮ ᱠᱷᱚᱡ ᱠᱚ ᱥᱮᱬᱟ ᱜᱮᱭᱟ, ᱟᱞᱮ ᱠᱷᱚᱡ ᱥᱮᱬᱟ ᱫᱷᱚᱨᱚᱢ ᱠᱟᱱᱟ ᱛᱟᱠᱚ ᱱᱩᱠᱩᱣᱟᱜ᱾ ᱵᱟᱠᱷᱟᱡ ᱟᱞᱮᱭᱟᱜ ᱥᱮᱬᱟ ᱛᱟᱦᱮᱱ ᱠᱷᱟᱡ ᱫᱚ ᱱᱩᱠᱩ ᱪᱤᱠᱟ ᱠᱚ ᱯᱟᱲᱦᱟᱣ? ᱟᱞᱮ ᱦᱩᱱᱟᱹᱝ ᱠᱚ ᱯᱟᱲᱦᱟᱣ ᱞᱮᱭᱟ ᱚᱱᱟ᱾ ᱱᱚᱜᱼᱚ ᱱᱚᱣᱟ ᱡᱤᱱᱤᱥ ᱠᱚ ᱩᱭᱦᱟᱹᱨ ᱨᱮᱭᱟᱜ ᱠᱟᱛᱷᱟ ᱠᱟᱱᱟ᱾ ᱵᱟᱠᱷᱟᱡ ᱢᱤᱫ, ᱢᱟᱱᱮ, ᱟᱯᱮ ᱦᱚᱸᱯᱮ ᱟᱸᱡᱚᱢ ᱟᱠᱟᱫᱼᱟ, ᱱᱚᱰᱮ ᱯᱩᱨᱩᱫᱷᱩᱞ ᱠᱚ ᱛᱟᱵᱚᱱ ᱢᱮᱱᱟᱜ ᱯᱮ ᱜᱮᱭᱟ᱾ ᱢᱤᱫ ᱥᱚᱢᱚᱭ ᱱᱚᱝᱠᱟ ᱦᱚᱸ ᱛᱟᱦᱮᱸ ᱞᱮᱱᱟ, ᱚᱱᱠᱟ ᱡᱚᱯᱚᱱᱚᱲᱟᱣ ᱛᱟᱦᱮᱸ ᱞᱮᱱᱟ ᱵᱚᱸᱜᱟ ᱵᱩᱨᱩ ᱠᱚ ᱥᱟᱞᱟᱜ, ᱡᱮ ᱡᱟᱦᱟᱸ ᱞᱮᱠᱟ ᱱᱤᱛᱚᱜ ᱠᱚ ᱢᱮᱱᱮᱫᱼᱟ, "ᱡᱟᱦᱮᱨ ᱰᱟᱹᱝᱨᱤ ᱟᱞᱚᱯᱮ ᱡᱟᱦᱮᱨ ᱰᱟᱹᱝᱨᱤᱜᱼᱟ, ᱦᱟᱱᱠᱟ ᱵᱟᱝᱟ, ᱱᱚᱝᱠᱟ ᱵᱟᱝᱟ", ᱟᱠᱚ ᱦᱤᱥᱟᱹᱵ ᱛᱮᱠᱚ ᱡᱟᱦᱟᱸ ᱜᱮ ᱱᱟᱦᱟᱜ ᱠᱚ ᱢᱮᱛᱟ ᱵᱚᱱ ᱠᱟᱱᱟ, ᱢᱮᱱᱛᱮ, "ᱵᱟᱝᱟ, ᱱᱩᱠᱩ ᱫᱚ ᱵᱟᱵᱚᱱ ᱜᱚᱡ ᱠᱚᱣᱟ᱾" ᱢᱟᱲᱟᱝ ᱦᱚᱸ ᱛᱟᱦᱮᱸ ᱚᱱᱠᱟ ᱠᱚ ᱠᱮᱥ ᱵᱟᱲᱟ ᱟᱠᱟᱫ ᱵᱚᱱ ᱜᱮᱭᱟ᱾ ᱩᱭᱦᱟᱹᱨ ᱢᱟ ᱯᱟᱞᱮᱫ ᱟᱸᱡᱚᱢ ᱦᱚᱸᱵᱚᱱ ᱟᱸᱡᱚᱢ ᱟᱠᱟᱫᱼᱟ, ᱢᱟᱲᱟᱝ ᱦᱚᱸᱠᱚ ᱠᱮᱥ ᱟᱠᱟᱣᱟᱫ ᱵᱚᱱᱟ, ᱪᱮ ᱡᱤᱦᱳᱞ ᱟᱠᱟᱫ ᱵᱚᱱᱟ ᱠᱚ, ᱪᱮ ᱠᱚ ᱵᱚᱱᱫ ᱦᱚᱪᱚ ᱠᱮᱫ ᱵᱚᱱᱟ ᱡᱟᱦᱮᱨ ᱰᱟᱹᱝᱨᱤ᱾ ᱢᱮᱱᱠᱷᱟᱱ ᱚᱸᱰᱮ ᱫᱚ ᱚᱠᱚᱭ ᱦᱚᱸ ᱟᱵᱚ ᱥᱮᱫ ᱠᱷᱚᱡ ᱫᱚ ᱩᱱᱤ ᱠᱟᱣᱩᱱᱴᱟᱨ ᱠᱮᱥ ᱪᱮ ᱚᱱᱟ ᱠᱮᱥ ᱞᱟᱹᱲᱦᱟᱹᱭ ᱞᱟᱹᱜᱤᱫ ᱫᱚ ᱵᱟᱵᱚᱱ ᱪᱟᱞᱟᱣ ᱞᱮᱱᱟ᱾ ᱵᱚᱸᱜᱟ ᱛᱟᱵᱚᱱ ᱚᱱᱟ ᱠᱮᱥ ᱮ ᱞᱟᱹᱲᱦᱟᱹᱭ᱾ ᱪᱮᱠᱟᱭ ᱞᱟᱹᱲᱦᱟᱹᱭᱮᱱᱟ? ᱡᱟᱦᱟᱸᱭ ᱦᱚᱲ ᱚᱱᱟ ᱨᱮ ᱟᱯᱚᱛᱛᱤ ᱠᱮᱜᱼᱟᱭ, ᱩᱱᱤ ᱦᱚᱲ ᱭᱟ ᱛᱚ ᱞᱟᱹᱠᱣᱟᱭᱮᱱᱟᱭ, ᱭᱟ ᱛᱚ ᱜᱩᱡᱩᱜ ᱠᱚ ᱮᱦᱚᱵ ᱮᱱᱟ ᱩᱱᱠᱩ᱾ ᱱᱚᱝᱠᱟᱱ ᱱᱚᱝᱠᱟᱱ ᱡᱟᱭᱜᱟ ᱨᱮ ᱦᱩᱭ ᱟᱠᱟᱱᱟ ᱚᱱᱠᱟᱱᱟᱜ ᱠᱟᱛᱷᱟ, ᱡᱮ ᱡᱟᱦᱟᱸᱭ ᱢᱟᱜ ᱠᱟᱱᱟ ᱩᱱᱤ ᱜᱮ ᱦᱮᱡ ᱠᱟᱛᱮ ᱛᱟᱭᱚᱢ ᱛᱮ ᱚᱱᱟ ᱰᱟᱹᱝᱨᱤᱭᱟᱜ ᱢᱟᱭᱟᱢ ᱪᱮᱯᱮᱡ ᱠᱟᱛᱮ ᱵᱮᱥ ᱟᱠᱟᱱᱟ, ᱵᱟᱠᱷᱟᱡ ᱫᱚ ᱵᱟᱠᱚ ᱵᱮᱥᱚᱜ ᱠᱟᱱᱟ᱾ ᱫᱤᱠᱩ ᱩᱱᱤ ᱢᱟᱜ ᱠᱟᱱᱟᱭ, ᱟᱫᱚ ᱵᱚᱸᱜᱟ ᱦᱚᱪᱚ ᱠᱮᱫ ᱠᱚᱣᱟᱭ, ᱛᱟᱭᱚᱢ ᱛᱮ ᱵᱟᱵᱟᱭ, ᱵᱟᱠᱷᱟᱡ ᱜᱩᱡᱩᱜ ᱠᱟᱱᱟ ᱠᱚ᱾ ᱱᱚᱜᱼᱚ ᱱᱚᱣᱟ ᱠᱟᱛᱷᱟ ᱠᱚ ᱟᱹᱰᱤ, ᱱᱚᱣᱟ ᱠᱚᱫᱚ ᱰᱷᱮᱨ ᱡᱷᱟᱹᱞ ᱨᱮᱭᱟᱜ ᱠᱟᱛᱷᱟ ᱦᱚᱸ ᱵᱟᱝ ᱠᱟᱱᱟ᱾ ᱪᱤᱠᱟᱹᱛᱮ ᱟᱵᱚ ᱫᱚ, ᱤᱧ ᱢᱟᱧ ᱢᱮᱱᱟ, ᱢᱟᱱᱮ, ᱩᱱᱟᱹᱜ ᱡᱤᱜᱽᱜᱟᱥᱟ ᱛᱟᱵᱚᱱ ᱵᱟᱭ ᱛᱟᱦᱮᱱᱟ ᱵᱟᱰᱟᱭ ᱞᱟᱹᱜᱤᱫ, ᱟᱨ ᱩᱱᱟᱹᱜ ᱡᱟᱜᱽᱨᱩᱠᱛᱟ ᱛᱟᱵᱚᱱ ᱵᱟᱹᱪᱩᱜᱼᱟ ᱡᱮ ᱱᱚᱣᱟ ᱠᱚᱵᱚᱱ ᱟᱵᱚ ᱵᱟᱧᱪᱟᱣ ᱠᱟᱛᱮ ᱵᱚᱱ ᱫᱚᱦᱚᱭ ᱢᱟ᱾ ᱰᱷᱮᱨ ᱡᱤᱞᱤᱧ ᱨᱮᱭᱟᱜ ᱠᱟᱛᱷᱟ ᱦᱩᱱᱟᱹᱝ ᱛᱟᱦᱮᱸ ᱠᱚᱜ ᱠᱷᱟᱡ ᱦᱩᱱᱟᱹᱝ ᱵᱟᱵᱚᱱ ᱵᱟᱧᱪᱟᱣ ᱠᱮᱪᱚᱝ᱾ ᱢᱮᱱᱠᱷᱟᱱ ᱟᱞᱮ ᱠᱚᱦᱚᱸ ᱞᱮ ᱟᱸᱡᱚᱢ ᱠᱮᱜᱼᱟ, ᱟᱞᱮ ᱫᱷᱟᱹᱨᱤᱡ ᱦᱮᱡ ᱮᱱᱟ, ᱢᱟᱱᱮ ᱫᱚ ᱥᱩᱨ ᱫᱤᱱ ᱨᱮᱭᱟᱜ ᱠᱟᱛᱷᱟ ᱠᱟᱱᱟ᱾ ᱚᱠᱟᱨᱮ? ᱯᱤᱞᱠᱟᱹ ᱨᱮᱭᱟᱜ ᱢᱤᱫᱴᱤᱡ ᱦᱳᱭ, ᱴᱷᱤᱠ᱾ ᱢᱟᱱᱮ ᱱᱚᱣᱟ ᱠᱮᱥ ᱜᱮ ᱦᱩᱭ ᱞᱮᱱᱟ᱾ ᱩᱱ ᱥᱚᱢᱚᱭ ᱵᱚᱸᱜᱟ ᱠᱚ ᱢᱟᱱᱟ ᱠᱮᱫ ᱠᱚᱣᱟ᱾ ᱛᱟᱭᱚᱢ ᱛᱮ ᱡᱟᱦᱟᱸᱭ ᱢᱟᱱᱟ ᱠᱚ, ᱩᱱᱠᱩ ᱠᱚ ᱨᱩᱣᱟᱹ ᱦᱟᱹᱥᱩ ᱵᱟᱲᱟ ᱜᱚᱫ ᱮᱱᱟ ᱟᱨ ᱵᱮᱥ ᱵᱟᱠᱚ ᱵᱮᱥᱚᱜ ᱠᱟᱱᱟ᱾ ᱛᱟᱭᱚᱢ ᱛᱮ ᱠᱮᱥ ᱟᱫ ᱠᱚᱣᱟ ᱠᱚ ᱛᱟᱦᱮᱸᱫ ᱩᱱ ᱥᱚᱢᱚᱭ᱾ ᱠᱮᱥ ᱠᱚ ᱟᱯᱚᱥ ᱠᱚ ᱦᱟᱛᱟᱣ ᱠᱮᱜᱼᱟ, ᱵᱚᱸᱜᱟ ᱵᱩᱨᱩ ᱦᱚᱪᱚᱣᱟᱜ ᱠᱚᱣᱟ ᱠᱚ᱾ ᱤᱱᱟᱹ ᱵᱟᱫ ᱨᱟᱹᱜᱤ ᱛᱮ ᱥᱟᱱᱛᱟᱲ ᱠᱚ ᱟᱵᱚᱨᱮᱱ ᱚᱸᱰᱮ ᱨᱮᱱ, ᱚᱸᱰᱮ ᱫᱚ ᱤᱭᱟᱹ ᱠᱚ ᱛᱟᱦᱮᱱᱟ, ᱱᱩᱠᱩ ᱵᱩᱥᱴᱩᱢ᱾ ᱨᱟᱹᱜᱤ ᱛᱮ ᱛᱟᱭᱚᱢ ᱫᱚ ᱚᱲᱟᱜ ᱚᱲᱟᱜ ᱚᱱᱟ ᱡᱤᱞ ᱠᱩᱴᱤ ᱠᱚ ᱟᱠᱟ ᱟᱫ ᱠᱚᱣᱟ ᱫᱩᱣᱟᱹᱨ ᱨᱮ᱾ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱫᱚ ᱱᱤᱛᱚᱜ ᱚᱱᱟ ᱥᱚᱢᱚᱭ ᱦᱮᱡ ᱟᱠᱟᱱᱟ ᱠᱤ ᱪᱤᱠᱟᱹᱛᱮ ᱢᱟᱲᱟᱝ ᱥᱮᱫ ᱟᱵᱚ ᱫᱷᱟᱹᱨᱤᱡ ᱢᱟ ᱦᱮᱡ ᱮᱱᱟ, ᱟᱵᱚ ᱠᱷᱚᱡ ᱢᱟᱲᱟᱝ ᱪᱤᱠᱟᱹ ᱵᱚᱱ ᱵᱟᱧᱪᱟᱣ ᱠᱚᱣᱟ, ᱵᱟᱠᱷᱟᱡ ᱢᱟ ᱟᱵᱚᱨᱮᱱ ᱦᱚᱱ ᱦᱚᱯᱚᱱ ᱢᱟᱠᱚ ᱪᱟᱵᱟᱜᱼᱟ᱾ ᱱᱤᱛᱚᱜ ᱵᱟᱵᱚᱱ ᱪᱤᱨᱜᱟᱹᱞ ᱟᱠᱟᱱᱟ ᱪᱮ ᱵᱟᱵᱚᱱ ᱮᱵᱷᱮᱱ ᱟᱠᱟᱱ ᱠᱷᱟᱱ᱾ ᱟᱹᱰᱤ ᱢᱮᱱᱟᱵᱚᱱ ᱡᱩᱢᱤᱫᱚᱜ ᱟᱵᱚᱱ, ᱡᱩᱢᱤᱫᱚᱜ ᱟᱵᱚᱱ, ᱥᱟᱹᱨᱤ ᱠᱟᱛᱷᱟ ᱠᱟᱱᱟ, ᱡᱩᱢᱤᱫᱚᱜ ᱟᱹᱰᱤ ᱞᱟᱹᱠᱛᱤ ᱠᱟᱱᱟ᱾ ᱚᱱᱟ ᱛᱮᱜᱮ ᱟᱵᱚᱣᱟᱜ ᱫᱷᱚᱨᱚᱢ ᱦᱚᱸ ᱵᱟᱧᱪᱟᱜᱼᱟ, ᱚᱱᱟ ᱛᱮᱜᱮ ᱦᱚᱠ ᱟᱹᱭᱫᱟᱹᱨᱤ ᱵᱟᱧᱪᱟᱜᱼᱟ᱾ ᱢᱮᱱᱠᱷᱟᱱ ᱱᱤᱛᱚᱜ ᱫᱷᱟᱹᱨᱤᱡ ᱟᱵᱚᱣᱟᱜ ᱚᱱᱠᱟ ᱵᱤᱪᱟᱨ ᱫᱷᱟᱨᱟ ᱨᱮᱱᱟᱜ ᱵᱟᱹᱪᱩᱜ ᱠᱷᱟᱹᱛᱤᱨ ᱛᱮ ᱱᱤᱛᱚᱜ ᱫᱷᱟᱹᱨᱤᱡ ᱚᱱᱟ ᱡᱩᱢᱤᱫ ᱡᱤᱱᱤᱥ, ᱱᱮᱛᱟ ᱠᱚᱢᱟ ᱟᱹᱰᱤ ᱜᱮᱠᱚ ᱡᱩᱢᱤᱫ ᱵᱚᱱᱟ ᱟᱨ ᱠᱚ ᱟᱹᱠᱷᱨᱤᱧ ᱦᱚᱴᱚ ᱠᱟᱵᱚᱱᱟ ᱢᱮᱱᱛᱮ ᱱᱤᱱᱟᱹᱜ ᱦᱚᱲ ᱦᱮᱱᱟᱜ ᱠᱚᱣᱟ ᱤᱧ ᱴᱷᱮᱱ, ᱧᱮᱞ ᱯᱮ᱾ ᱦᱟᱹᱱᱤ ᱡᱟᱦᱟᱸᱭ ᱱᱟᱦᱟᱜ, ᱡᱟᱦᱟᱸᱭ ᱥᱟᱞᱟᱜ ᱞᱟᱹᱲᱦᱟᱹᱭ ᱪᱟᱞᱟᱜ ᱠᱟᱱᱟ, ᱩᱱᱤ ᱵᱚᱛᱚᱨ ᱱᱟ, ᱛᱤᱱᱟᱹᱜ ᱯᱩᱭᱥᱟᱹᱢ ᱧᱟᱢ ᱠᱟᱱᱟ, ᱮᱢᱟᱫ ᱫᱮᱭᱟ᱾ ᱟᱨ ᱛᱟᱭᱚᱢ ᱛᱮᱫᱚ ᱡᱩᱢᱤᱫ ᱫᱚ ᱪᱟᱵᱟ᱾ ᱡᱩᱢᱤᱫ ᱟᱛᱮ ᱪᱮᱫ ᱵᱚᱱ ᱪᱮᱠᱟᱭᱟ, ᱚᱱᱟ ᱱᱤᱛᱚᱜ ᱢᱳᱴᱤᱵᱷ ᱪᱮᱫ ᱛᱟᱵᱚᱱ ᱵᱤᱪᱟᱨ ᱫᱷᱟᱨᱟ ᱠᱟᱱᱟ, ᱚᱱᱟ ᱱᱤᱛᱚᱜ ᱥᱚᱢᱟᱡᱽ ᱛᱟᱞᱟᱨᱮ ᱟᱹᱜᱩ ᱦᱩᱭᱩᱜᱼᱟ᱾ ᱟᱵᱚᱨᱮᱱ ᱱᱟᱣᱟ ᱡᱟᱦᱟᱸ ᱡᱮᱱᱟᱨᱮᱥᱚᱱ ᱭᱩᱛᱷ ᱠᱚ ᱞᱟᱹᱞᱟᱹᱭ ᱥᱮᱴᱮᱨ ᱦᱩᱭᱩᱜᱼᱟ᱾ ᱛᱚᱵᱮ ᱮᱱᱟᱝ ᱚᱱᱟ ᱫᱚ ᱢᱤᱫ ᱦᱚᱲᱮᱢ ᱢᱮᱛᱟᱭᱟ ᱢᱮᱱᱛᱮ ᱠᱟᱹᱢᱤ ᱢᱮ, ᱟᱫᱚ ᱪᱮᱫ ᱮᱢ ᱠᱟᱹᱢᱤᱭᱟ ᱚᱱᱟ ᱫᱚ ᱵᱟᱢ ᱞᱟᱹᱭᱟᱭ ᱠᱷᱟᱡ ᱫᱚ ᱩᱱᱤ ᱫᱚ ᱪᱮᱫ ᱮ ᱠᱟᱹᱢᱤᱭᱟ? ᱚᱱᱮ ᱚᱱᱠᱟᱱ ᱠᱟᱛᱷᱟ ᱜᱮ, ᱡᱩᱢᱤᱫ ᱟᱛᱮ ᱵᱟᱠᱷᱟᱡ ᱪᱮᱫ ᱯᱷᱟᱭᱫᱟ ᱡᱩᱢᱤᱫ ᱟᱛᱮ? ᱡᱩᱢᱤᱫ ᱢᱟ ᱫᱤᱱ ᱜᱮᱵᱚᱱ ᱢᱮᱱᱟ, ᱡᱚᱛᱚ ᱥᱴᱮᱡ ᱠᱷᱚᱱ ᱵᱚᱱ ᱢᱮᱱᱮᱫᱼᱟ, ᱢᱮᱱᱠᱷᱟᱱ ᱠᱟᱹᱢᱤ ᱦᱚᱨᱟ ᱪᱮ ᱠᱟᱹᱢᱤ ᱫᱚ ᱵᱟᱵᱚᱱ ᱞᱟᱹᱭ ᱟᱠᱚᱣᱟ᱾ ᱟᱫᱚ ᱱᱤᱛᱚᱜ ᱱᱚᱣᱟ ᱩᱭᱦᱟᱹᱨ ᱠᱟᱱᱟ ᱢᱮᱱᱛᱮ ᱢᱤᱫᱴᱤᱡ ᱠᱟᱹᱢᱤ ᱮᱢᱟ ᱠᱚᱣᱟ ᱢᱮᱱᱛᱮ, ᱵᱟᱝᱟ, ᱱᱚᱜᱼᱚ ᱱᱚᱣᱟ ᱵᱚᱱ ᱪᱮᱫᱚᱜᱼᱟ, ᱚᱱᱟ ᱞᱟᱹᱜᱤᱫ ᱛᱮᱵᱚᱱ ᱡᱩᱢᱤᱫᱚᱜᱼᱟ, ᱚᱱᱟ ᱡᱩᱢᱤᱫ ᱨᱮᱜᱮ ᱪᱮᱫ ᱟᱛᱮ ᱟᱵᱚᱣᱟᱜ ᱦᱚᱠ ᱟᱹᱭᱫᱟᱹᱨᱤ ᱵᱚᱱ ᱵᱟᱧᱪᱟᱣ ᱫᱚᱦᱚᱭᱟ᱾ ᱟᱵᱚ ᱵᱷᱟᱨᱚᱛ ᱫᱤᱥᱚᱢ ᱨᱮ ᱩᱱᱟᱹᱜ ᱚᱫᱷᱤᱠᱟᱨ ᱛᱟᱵᱚᱱ ᱢᱮᱱᱟᱜᱼᱟ, ᱚᱱᱟ ᱦᱚᱸ ᱧᱮᱞ ᱧᱟᱢᱚᱜᱼᱟ᱾ ᱪᱮᱫ ᱚᱫᱷᱤᱠᱟᱨ ᱢᱮᱱᱟᱜᱼᱟ? ᱱᱚᱰᱮ ᱵᱟᱨ ᱯᱨᱚᱠᱟᱨᱟᱜ ᱡᱟᱭᱜᱟ ᱢᱮᱱᱟᱜᱼᱟ᱾ ᱯᱩᱨᱟᱹ ᱵᱷᱟᱨᱚᱛ ᱫᱤᱥᱚᱢ ᱨᱮ ᱵᱟᱨ ᱯᱨᱚᱠᱟᱨᱟᱜ ᱜᱮ ᱢᱟᱛᱨᱚ ᱡᱟᱭᱜᱟ ᱢᱮᱱᱟᱜᱼᱟ᱾ ᱚᱱᱟ ᱡᱟᱭᱜᱟ ᱪᱮᱫ ᱠᱟᱱᱟ? ᱢᱤᱫᱴᱤᱡ ᱠᱟᱱᱟ ᱡᱮᱱᱟᱨᱮᱞ ᱮᱨᱤᱭᱟ, ᱡᱮᱱᱟᱨᱮᱞ ᱚᱱᱟ, ᱟᱨ ᱢᱤᱫᱴᱤᱡ ᱫᱚ ᱠᱟᱱᱟ ᱥᱤᱰᱤᱭᱩᱞ ᱮᱨᱤᱭᱟ᱾ ᱥᱤᱰᱤᱭᱩᱞ ᱮᱨᱤᱭᱟ ᱨᱮ ᱵᱟᱨ ᱯᱨᱚᱠᱟᱨ ᱥᱤᱰᱤᱭᱩᱞ ᱮᱨᱤᱭᱟ ᱱᱟᱦᱟᱜ ᱢᱮᱱᱟᱜᱼᱟ, ᱯᱷᱤᱯᱛᱷ ᱥᱤᱰᱤᱭᱩᱞ ᱟᱨ ᱥᱤᱠᱥᱛᱷ ᱥᱤᱰᱤᱭᱩᱞ᱾ ᱚᱠᱚᱭ ᱞᱟᱹᱜᱤᱫ ᱠᱟᱱᱟ? ᱟᱹᱫᱤᱢ ᱠᱚ ᱞᱟᱹᱜᱤᱫ᱾ ᱚᱱᱟ ᱫᱚ ᱮᱠᱫᱚᱢ ᱟᱹᱫᱤᱢ ᱠᱚ ᱞᱟᱹᱜᱤᱫ᱾ ᱩᱱᱟᱹᱜ ᱟᱵᱚᱣᱟᱜ ᱥᱚᱝᱵᱤᱫᱷᱟᱱ ᱨᱮ ᱢᱮᱱᱟᱜᱼᱟ, ᱟᱨ ᱯᱩᱨᱟᱹ ᱵᱷᱟᱨᱚᱛ ᱡᱟᱠᱟᱛ ᱨᱮ ᱟᱵᱚ ᱞᱟᱹᱜᱤᱫ ᱛᱮ ᱩᱱᱟᱹᱜ ᱥᱮᱬᱟ ᱫᱟᱲᱮ ᱠᱚ ᱮᱢ ᱟᱠᱟᱫᱼᱟ ᱢᱮᱱᱛᱮ ᱡᱚᱛᱚ ᱦᱚᱲ ᱫᱚ ᱵᱷᱮᱜᱟᱨ ᱛᱮᱠᱚ ᱛᱟᱦᱮᱱᱟ, ᱢᱮᱱᱠᱷᱟᱱ ᱟᱯᱮ ᱞᱟᱹᱜᱤᱫ ᱫᱚ ᱵᱷᱮᱜᱟᱨ ᱛᱮ᱾ ᱚᱱᱮ ᱚᱱᱠᱟ ᱦᱩᱱᱟᱹᱝ ᱟᱵᱚ ᱫᱚ ᱠᱚ ᱫᱚᱦᱚ ᱟᱠᱟᱫ ᱵᱚᱱᱟ᱾ ᱟᱫᱚ ᱱᱤᱡᱮᱨ ᱛᱮᱜᱮ ᱵᱟᱢ ᱵᱟᱲᱟᱭᱟ᱾ ᱵᱟᱠᱚ ᱢᱮᱱᱟ, ᱦᱟᱹᱛᱤ ᱚᱱᱠᱟ ᱠᱷᱟᱡ ᱫᱚ ᱦᱩᱱᱟᱹᱝ ᱛᱮᱦᱮᱧ ᱫᱚ ᱡᱚᱛᱚ ᱠᱷᱚᱱ ᱥᱮᱬᱟ, ᱢᱟᱱᱮ ᱨᱟᱡᱟ ᱦᱩᱱᱟᱹᱝ ᱵᱩᱨᱩ ᱨᱤᱱᱤᱡ ᱫᱚ ᱛᱟᱦᱮᱱᱟ᱾ ᱢᱮᱱᱠᱷᱟᱱ ᱟᱵᱚ ᱫᱚ ᱠᱩᱞ ᱵᱚᱱ ᱢᱮᱛᱟ ᱠᱚᱣᱟ᱾ ᱪᱮᱫᱟᱜ? ᱪᱤᱠᱟᱹᱛᱮ ᱦᱟᱹᱛᱤᱭᱟᱜ ᱞᱩᱛᱩᱨ ᱜᱮᱛᱟ ᱩᱱᱟᱹᱜ ᱥᱮᱬᱟ ᱢᱮᱱᱛᱮ ᱟᱡ ᱵᱟᱲᱟᱭ ᱜᱮ ᱵᱟᱭ ᱵᱟᱲᱟᱭ ᱡᱚᱝ ᱠᱟᱱᱟ, ᱤᱧᱟᱹᱜ ᱛᱤᱧ ᱦᱚᱲᱢᱚ ᱛᱤᱱᱟᱹᱜ ᱛᱤᱧ ᱥᱮᱬᱟ, ᱪᱮ ᱦᱚᱲ ᱛᱤᱱᱟᱹᱜ ᱤᱧ ᱥᱮᱬᱟ᱾ ᱡᱩᱫᱤ ᱦᱩᱱᱟᱹᱝ ᱵᱟᱲᱟᱭ ᱡᱚᱝ ᱠᱮᱭᱟ, ᱮᱱᱠᱷᱟᱱ ᱫᱚ ᱦᱩᱱᱟᱹᱝ ᱦᱩᱰᱤᱧ ᱦᱩᱰᱤᱧ ᱜᱮᱭᱟ ᱠᱩᱞ ᱢᱟ, ᱛᱟᱹᱨᱩᱵ ᱢᱟ᱾ ᱟᱫᱚ ᱚᱱᱮ ᱚᱱᱠᱟᱱ ᱠᱟᱛᱷᱟ ᱠᱟᱱᱟ, ᱟᱵᱚᱣᱟᱜ ᱨᱮᱦᱚᱸ ᱟᱹᱰᱤ ᱜᱟᱱ ᱫᱟᱲᱮ ᱢᱮᱱᱟᱜᱼᱟ, ᱡᱟᱦᱟᱸ ᱠᱤ ᱵᱟᱯᱟᱰᱟᱭ ᱦᱩᱭᱩᱜᱼᱟ, ᱪᱮᱯᱮᱫ ᱦᱩᱭᱩᱜᱼᱟ, ᱛᱚᱵᱮ ᱮᱱᱟᱝ ᱟᱵᱚ ᱢᱟᱲᱟᱝ ᱥᱮᱫ ᱦᱚᱸᱵᱚᱱ ᱞᱟᱦᱟ ᱫᱟᱲᱮᱭᱟᱜᱼᱟ᱾ ᱡᱟᱦᱟᱸ ᱞᱮᱠᱟ ᱮᱱᱟᱝ ᱟᱹᱰᱤ ᱪᱮᱦᱨᱟ ᱠᱚ ᱵᱤᱪᱟᱹᱨ ᱠᱚ ᱫᱚᱦᱚ ᱠᱮᱜᱼᱟ ᱟᱨ ᱞᱟᱹᱭᱟᱫ ᱵᱚᱱᱟ ᱠᱚ ᱢᱮᱱᱛᱮ, ᱵᱟᱝᱟ, ᱟᱵᱚᱣᱟᱜ ᱚᱛ ᱦᱟᱥᱟ ᱨᱮ ᱮᱴᱟᱜ ᱦᱚᱲᱮ ᱟᱹᱥᱩᱞᱚᱜ ᱠᱟᱱᱟ, ᱩᱱᱤ ᱫᱚ ᱪᱟᱨ ᱪᱟᱠᱟ ᱛᱮ ᱫᱟᱬᱟᱱ ᱠᱟᱱᱟ ᱟᱨ ᱟᱢ ᱫᱚ ᱴᱷᱤᱠᱟᱹᱫᱟᱨ ᱠᱟᱹᱢᱤᱢ ᱪᱟᱞᱟᱜ ᱠᱟᱱᱟ᱾ ᱱᱚᱣᱟ ᱨᱮᱭᱟᱜ ᱠᱟᱛᱷᱟ ᱚᱠᱟ ᱠᱷᱚᱱ ᱨᱟᱠᱟᱵ ᱮᱱᱟ? ᱚᱱᱟ ᱦᱚᱸ ᱱᱚᱰᱮ ᱜᱮ ᱥᱤᱰᱤᱭᱩᱞ ᱮᱨᱤᱭᱟ ᱨᱮᱜᱮ ᱢᱮᱱᱟᱜᱼᱟ᱾ ᱟᱵᱚ ᱡᱟᱦᱟᱸ ᱞᱮᱠᱟ ᱵᱚᱱ ᱢᱮᱱᱮᱜᱼᱟ ᱢᱮᱱᱛᱮ CNT act ᱵᱟᱧᱪᱟᱣ ᱠᱮᱜᱼᱟ ᱵᱚᱱ, ᱚᱱᱟ ᱟᱱᱫᱳᱞᱚᱱ ᱠᱚᱨᱮ ᱚᱱᱟ ᱟᱹᱰᱤ ᱜᱚᱨᱚᱵᱽ ᱟᱹᱞᱤᱧ ᱦᱚᱸᱞᱤᱧ ᱵᱩᱡᱷᱟᱹᱣᱟ ᱢᱮᱱᱛᱮ ᱚᱱᱠᱟᱱᱤᱡ ᱦᱚᱲ ᱥᱟᱞᱟᱜ ᱫᱟᱬᱟ ᱵᱟᱲᱟ ᱦᱩᱭᱩᱜᱼᱟ, ᱡᱟᱦᱟᱸᱭ ᱟᱵᱚ ᱥᱩᱨ ᱨᱮᱜᱮ ᱢᱟᱹᱡᱷᱤ ᱡᱩᱵᱽᱨᱟᱡᱽ ᱴᱩᱰᱩ ᱛᱤᱠᱤᱱ ᱠᱤᱱ ᱫᱩᱲᱩᱵ ᱟᱠᱟᱱᱟ᱾ ᱢᱤᱫᱴᱤᱡ ᱚᱱᱟ ᱟᱱᱫᱳᱞᱚᱱ ᱛᱟᱞᱟ ᱨᱮᱭᱟᱜ ᱜᱮ ᱠᱟᱛᱷᱟ ᱦᱚᱸ ᱠᱟᱹᱡ ᱫᱷᱟᱨᱟ ᱞᱟᱹᱞᱟᱹᱭ ᱥᱟᱱᱟ ᱞᱤᱧᱟ᱾ ᱢᱟᱹᱡᱷᱤ ᱵᱟᱵᱟᱣᱟᱜ ᱜᱚᱨᱟᱢ ᱫᱚ ᱩᱱᱟᱹᱜ ᱤᱛᱤᱦᱟᱥᱤᱠ ᱜᱚᱨᱟᱢ ᱠᱟᱱᱟ, ᱡᱟᱦᱟᱸ ᱨᱮᱫᱚ ᱢᱟᱹᱡᱷᱤ ᱯᱟᱨᱜᱟᱱᱟ ᱡᱚᱛᱚ ᱦᱚᱲ ᱠᱚ ᱡᱟᱨᱣᱟ ᱞᱮᱱᱟ ᱟᱨᱟᱜ ᱵᱩᱨᱩ ᱥᱮᱸᱫᱽᱨᱟ ᱥᱚᱢᱚᱭ᱾ ᱚᱸᱰᱮ ᱠᱷᱚᱱ ᱜᱮ ᱥᱩᱛᱟᱹᱱ ᱴᱟᱺᱰᱤ ᱠᱷᱚᱱᱟᱜ ᱞᱚ ᱵᱤᱨ ᱫᱚᱨᱵᱟᱨ ᱫᱚᱦᱚ ᱞᱮᱱᱟ᱾ ᱟᱨ ᱚᱱᱟ ᱞᱚ ᱵᱤᱨ ᱫᱚᱨᱵᱟᱨ ᱨᱮ ᱵᱚᱸᱜᱟ ᱵᱩᱨᱩ ᱛᱟᱞᱟ ᱨᱮ ᱵᱚᱸᱜᱟ ᱵᱩᱨᱩ ᱠᱚᱴᱷᱮᱱ ᱟᱨᱫᱟᱥ ᱮᱱᱟ ᱢᱮᱱᱛᱮ, ᱢᱟ ᱛᱮᱦᱮᱧ ᱟᱞᱮ ᱩᱱᱟᱹᱜ ᱠᱚᱪᱞᱚᱛ, ᱩᱱᱟᱹᱜ ᱦᱟᱨᱠᱮᱛ ᱥᱟᱥᱮᱛ ᱨᱮ ᱢᱮᱱᱟᱜ ᱞᱮ, ᱢᱟ ᱟᱭᱳ ᱠᱚ ᱵᱟᱵᱟ ᱠᱚ, ᱟᱯᱮ ᱜᱮ ᱟᱞᱮ ᱫᱚ ᱟᱛᱟᱝ ᱞᱮᱯᱮ, ᱫᱟᱨᱟᱢ ᱞᱮᱯᱮ, ᱟᱯᱮ ᱜᱮ ᱜᱚᱲᱚ ᱟᱞᱮ ᱯᱮ᱾ ᱟᱨ ᱛᱮᱦᱮᱧ ᱠᱷᱚᱱᱟᱜ ᱢᱤᱫ ᱢᱟᱹᱦᱱᱟᱹ ᱵᱷᱤᱛᱟᱹᱨ ᱛᱮ ᱱᱚᱣᱟ ᱡᱟᱦᱟᱸ ᱵᱤᱞ ᱠᱚ, ᱥᱚᱝᱥᱳᱫᱷᱚᱱ ᱵᱤᱞ ᱠᱚ ᱵᱷᱮᱡᱟ ᱟᱠᱟᱫ ᱨᱟᱥᱴᱨᱚᱯᱚᱛᱤ ᱴᱷᱮᱱ ᱥᱟᱭᱤᱱ ᱦᱚᱪᱚ ᱞᱟᱹᱜᱤᱫ, ᱦᱳᱭ, ᱨᱟᱡᱽᱯᱟᱞ ᱴᱷᱮᱱ ᱥᱟᱭᱤᱱ ᱦᱚᱪᱚ ᱞᱟᱹᱜᱤᱫ, ᱮᱱᱠᱷᱟᱡ ᱚᱱᱟ ᱠᱚᱫᱚ ᱟᱯᱚᱥᱚᱜ ᱢᱟ᱾ ᱛᱮᱦᱮᱧ ᱵᱚᱸᱜᱟ ᱵᱩᱨᱩ ᱨᱮᱭᱟᱜ ᱫᱟᱲᱮ ᱩᱱᱟᱹᱜ ᱥᱚᱨᱮᱥᱟ, ᱟᱨ ᱚᱱᱟ ᱦᱚᱸ ᱩᱱᱠᱩ ᱴᱷᱤᱠᱟᱹ ᱦᱚᱪᱚ ᱞᱮᱠᱟ ᱠᱚ ᱠᱟᱹᱢᱤ ᱠᱮᱜᱼᱟ ᱡᱮ ᱢᱤᱫ ᱢᱟᱹᱦᱱᱟᱹ ᱨᱮᱭᱟᱜ ᱡᱟᱦᱟᱸ 30ᱣᱟ ᱫᱤᱱ ᱛᱟᱦᱮᱸ ᱪᱮ, ᱚᱱᱟ ᱦᱤᱞᱳᱜ ᱟᱯᱚᱥ ᱟᱠᱟᱱᱟ ᱚᱱᱟ ᱵᱤᱞ᱾ ᱟᱫᱚ ᱟᱵᱚ ᱵᱚᱱ ᱢᱮᱱᱟ ᱢᱮᱱᱛᱮ ᱵᱚᱸᱜᱟ ᱵᱩᱨᱩ ᱠᱚ ᱫᱟᱲᱮ, ᱢᱟᱱᱮ, ᱜᱚᱲᱚ ᱟᱵᱚᱱ ᱢᱟ᱾ ᱟᱫᱚ ᱟᱢ ᱩᱱᱤ ᱜᱚᱲᱚ ᱠᱷᱚᱡᱽ ᱜᱮ ᱵᱟᱢ ᱠᱷᱚᱡᱽ ᱠᱷᱟᱡ ᱫᱚ ᱪᱤᱠᱟᱭ ᱜᱚᱲᱚ ᱟᱢᱟ? ᱚᱱ ᱚᱱᱟ ᱞᱮᱠᱟᱱ ᱠᱟᱛᱷᱟ᱾ ᱤᱱᱟᱹ ᱞᱟᱹᱜᱤᱫ ᱢᱟᱲᱟᱝ ᱱᱤᱡᱮ ᱛᱮᱜᱮ ᱚᱱᱟ ᱨᱮ ᱠᱟᱹᱢᱤ ᱦᱚᱨᱟ ᱨᱮ ᱪᱷᱩᱴᱟᱹᱜ ᱦᱩᱭᱩᱜᱼᱟ᱾ ᱵᱚᱸᱜᱟ ᱵᱩᱨᱩ ᱠᱚᱦᱚᱸ ᱟᱵᱚ ᱥᱟᱶᱛᱮ ᱩᱱᱟᱹᱜ ᱜᱚᱲᱚ ᱢᱮᱱᱟᱜ ᱠᱚᱣᱟ, ᱢᱟᱲᱟᱝ ᱠᱷᱚᱡ ᱢᱮᱱᱟᱜ ᱠᱚᱣᱟ᱾ ᱥᱮᱸᱫᱽᱨᱟ ᱨᱮᱭᱟᱜ ᱠᱟᱛᱷᱟ ᱡᱟᱦᱟᱸ ᱞᱮᱠᱟ ᱟᱵᱚ ᱱᱟᱭᱠᱮ ᱵᱟᱵᱟ ᱦᱚᱸᱭ ᱞᱟᱹᱭ ᱠᱮᱜᱼᱟ, ᱟᱨ ᱟᱹᱞᱤᱧ ᱡᱟᱦᱟᱸ ᱢᱮᱫ ᱫᱤᱠᱩ ᱛᱮᱞᱤᱧ ᱧᱮᱞ ᱟᱠᱟᱫ ᱫᱚᱞᱢᱟ ᱵᱩᱨᱩ ᱨᱮ, ᱢᱮᱱᱛᱮ ᱫᱚᱞᱢᱟ ᱵᱩᱨᱩ ᱡᱟᱦᱟᱸ ᱞᱮᱠᱟ ᱢᱮᱱᱟᱜᱼᱟ, ᱡᱟᱦᱟᱸ ᱢᱟᱱᱮ ᱪᱮᱫ ᱠᱚ ᱢᱮᱱᱟ ᱚᱱᱟ ᱤᱭᱟᱹ ᱫᱚ? ᱥᱩᱛᱟᱹᱱ ᱴᱟᱺᱰᱤ? ᱥᱩᱛᱟᱹᱱ ᱴᱟᱺᱰᱤ᱾ ᱯᱷᱚᱫᱽᱞᱚᱜᱚᱲᱟ᱾ ᱦᱳᱭ, ᱯᱷᱚᱫᱽᱞᱚᱜᱚᱲᱟ᱾ ᱚᱱᱟ ᱯᱩᱨᱩᱵ ᱯᱚᱥᱪᱤᱢ ᱢᱮᱱᱟᱜᱼᱟ ᱵᱩᱨᱩ, ᱯᱩᱨᱩᱵ ᱯᱚᱥᱪᱤᱢ ᱢᱮᱱᱟᱜᱼᱟ᱾ ᱟᱫᱚ ᱚᱸᱰᱮ ᱫᱚ ᱫᱤᱱ ᱵᱮᱲᱟ ᱢᱤᱫ ᱫᱷᱟᱣ ᱵᱚᱸᱜᱟ ᱦᱩᱭᱩᱜᱼᱟ, ᱟᱨ ᱥᱩᱛᱟᱹᱱ ᱴᱟᱺᱰᱤ ᱨᱮ 12 ᱵᱟᱡᱮ, ᱴᱷᱤᱠ 12 ᱵᱟᱡᱮ ᱧᱤᱫᱟᱹ ᱢᱤᱫ ᱫᱷᱟᱣ ᱵᱚᱸᱜᱟ ᱦᱩᱭᱩᱜᱼᱟ᱾ ᱯᱟᱹᱛᱭᱟᱹᱣ ᱵᱟᱯᱮ ᱯᱟᱹᱛᱭᱟᱹᱣ, ᱵᱟᱠᱷᱟᱡ ᱪᱟᱞᱟᱣ ᱠᱟᱛᱮ ᱦᱟᱸᱜ ᱟᱯᱮ ᱦᱚᱸ ᱧᱮᱞ ᱜᱮᱞᱟᱭ ᱯᱮ᱾ ᱩᱱ ᱥᱚᱢᱚᱭ ᱯᱩᱨᱟᱹ ᱯᱚᱪᱷᱤᱢᱟᱜ ᱡᱟᱦᱟᱸ ᱤᱭᱟᱹ ᱢᱮᱱᱟᱜᱼᱟ, ᱢᱟᱱᱮ ᱡᱤᱞᱤᱧ ᱛᱮ ᱢᱮᱱᱟᱜᱼᱟ ᱵᱩᱨᱩ, ᱢᱤᱫᱴᱤᱡ ᱫᱟᱫᱟ ᱦᱚᱲᱮ ᱞᱟᱹᱭᱟᱫ ᱞᱤᱧᱟ ᱢᱮᱱᱛᱮ, "ᱟᱢ ᱵᱚᱸᱜᱟ ᱫᱟᱲᱮ ᱧᱮᱞ ᱥᱟᱱᱟᱭᱮᱫ ᱢᱮᱭᱟ ᱪᱮ? ᱱᱤᱛᱚᱜ ᱱᱟᱦᱟᱜ ᱧᱮᱞ ᱢᱮ, ᱵᱚᱸᱜᱟᱭᱟᱠᱚ, ᱡᱟᱦᱟᱸ ᱞᱮᱠᱟ ᱵᱚᱸᱜᱟ ᱠᱮᱫ ᱤᱱᱟᱹ ᱵᱟᱫ ᱱᱟᱦᱟᱜ ᱧᱮᱞ ᱢᱮ᱾" ᱟᱫᱚ ᱞᱤᱧ ᱧᱮᱞ ᱠᱮᱜᱼᱟ, ᱯᱚᱥᱪᱤᱢ ᱥᱮᱫ ᱠᱷᱚᱱ ᱯᱩᱨᱚᱵᱽ ᱥᱮᱫ ᱚᱱᱠᱟ ᱜᱟᱹᱰᱤ ᱞᱮᱠᱟ ᱪᱟᱞᱟᱣ ᱮᱱᱟ ᱞᱟᱭᱤᱴ, ᱟᱨ ᱯᱩᱨᱚᱵᱽ ᱠᱷᱚᱱ ᱟᱨᱚ ᱯᱚᱥᱪᱤᱢ ᱦᱮᱡ ᱮᱱᱟ ᱠᱤᱪᱷᱩ ᱜᱷᱟᱹᱲᱤᱡ ᱵᱟᱫ ᱱᱟ᱾ ᱱᱩᱭ ᱫᱚ ᱪᱮᱫ ᱛᱟᱦᱮᱸᱜᱼᱟ ᱢᱮᱛᱟᱭ ᱠᱟᱱᱟ᱾ ᱟᱫᱚ ᱟᱨ ᱚᱱᱟ ᱚᱱᱠᱟᱱᱟᱜ ᱡᱟᱭᱜᱟ ᱠᱟᱱᱟ, ᱡᱟᱦᱟᱸ ᱫᱚᱞᱢᱟ ᱵᱩᱨᱩ ᱫᱚ ᱪᱮᱫ, ᱡᱟᱦᱟᱸ ᱵᱩᱨᱩ ᱜᱮ ᱵᱟᱠᱷᱟᱡ ᱰᱩᱝᱨᱤ ᱨᱮᱦᱚᱸ ᱚᱱᱠᱟ ᱫᱚ ᱵᱟᱢ ᱞᱟᱲᱟᱣ ᱫᱟᱲᱮᱭᱟᱜᱼᱟ ᱜᱟᱹᱰᱤ ᱫᱚ᱾ ᱠᱷᱟᱡ ᱵᱟᱹᱛᱤ ᱧᱮᱞ ᱮᱱᱟ, ᱴᱷᱤᱠ ᱜᱮᱭᱟ᱾ ᱟᱫᱚ ᱢᱮᱱᱟ, ᱱᱩᱜᱼᱩ ᱱᱩᱭ ᱜᱮ ᱜᱩᱯᱤ ᱠᱟᱹᱱᱦᱟᱹᱭ ᱫᱚ ᱛᱟᱵᱚᱱ᱾ ᱪᱟᱞᱟᱣ ᱮᱱᱟᱭ ᱜᱩᱯᱤ, ᱟᱨᱦᱚᱸ ᱦᱮᱡ ᱮᱱᱟ᱾ ᱤᱱᱟᱹ ᱵᱟᱫ ᱱᱟᱦᱟᱜ ᱡᱟᱦᱟᱸᱭ ᱚᱱᱟ ᱡᱷᱩᱢᱞᱟᱹᱜ ᱠᱷᱚᱡ ᱱᱟᱦᱟᱜ ᱠᱚ ᱦᱟᱱᱛᱮ ᱱᱟᱛᱮ ᱟᱠᱟᱱᱟ, ᱩᱱᱠᱩ ᱱᱟᱦᱟᱜ ᱜᱟᱯᱟ ᱥᱮᱛᱟᱜ ᱫᱚ ᱟᱵᱚ ᱫᱚᱵᱚᱱ ᱥᱮᱸᱫᱽᱨᱟ ᱠᱚᱣᱟ᱾ ᱱᱚᱜᱼᱚ ᱱᱚᱣᱟ ᱫᱟᱲᱮ᱾ ᱟᱫᱚ ᱧᱮᱧᱮᱞ ᱞᱟᱹᱜᱤᱫ ᱢᱤᱫᱴᱤᱡ ᱡᱤᱜᱽᱜᱟᱥᱟ ᱫᱚᱨᱠᱟᱨᱟ, ᱪᱮᱫᱚᱜ ᱞᱟᱹᱜᱤᱫ ᱢᱤᱫᱴᱤᱡ ᱡᱤᱜᱽᱜᱟᱥᱟ ᱫᱚᱨᱠᱟᱨᱟ, ᱛᱚᱵᱮ ᱮᱱᱟᱝ ᱱᱟᱦᱟᱜ᱾ ᱟᱨ ᱵᱟᱠᱷᱟᱡ ᱫᱚ ᱱᱟᱦᱟᱜ ᱫᱚᱞᱢᱟ ᱵᱩᱨᱩ ᱫᱚ ᱱᱚᱰᱮ ᱧᱮᱞᱚᱜ ᱞᱟᱹᱜᱤᱫ ᱢᱟ ᱵᱟᱭ ᱦᱤᱡᱩᱜᱼᱟ᱾ ᱟᱫᱚ ᱡᱟᱦᱟᱸ ᱞᱮᱠᱟ ᱦᱟᱥᱟ ᱨᱮᱭᱟᱜ ᱞᱤᱧ ᱜᱟᱞᱢᱟᱨᱟᱣ ᱠᱟᱱᱟ ᱛᱟᱦᱮᱸᱫ, ᱵᱟᱨ ᱯᱨᱚᱠᱟᱨᱟᱜ ᱛᱟᱦᱮᱱᱟ, ᱢᱟᱱᱮ ᱡᱮᱱᱟᱨᱮᱞ ᱮᱨᱤᱭᱟ, ᱚᱱᱛᱮ ᱫᱚ ᱵᱷᱮᱜᱟᱨ ᱜᱮ ᱠᱟᱹᱱᱩᱱ ᱱᱤᱭᱚᱢ, ᱱᱚᱰᱮ ᱵᱷᱮᱜᱟᱨ ᱱᱤᱭᱚᱢ ᱠᱟᱹᱱᱩᱱ᱾ ᱱᱚᱰᱮ ᱡᱟᱦᱟᱸ ᱞᱮᱠᱟ ᱢᱟᱹᱡᱷᱤ ᱵᱟᱵᱟ ᱛᱟᱹᱠᱤᱱ ᱢᱟᱲᱟᱝ ᱠᱤᱱ ᱞᱟᱹᱭ ᱠᱮᱜᱼᱟ, ᱢᱮᱱᱛᱮ ᱟᱵᱚ ᱩᱱᱟᱹᱜ ᱛᱟᱵᱚᱱ ᱯᱟᱣᱟᱨ ᱢᱮᱱᱟᱜᱼᱟ, ᱱᱚᱰᱮ ᱫᱚ ᱞᱳᱠ ᱥᱚᱵᱷᱟ ᱪᱮ ᱵᱤᱫᱷᱟᱱ ᱥᱚᱵᱷᱟ ᱨᱮᱭᱟᱜ ᱫᱚ ᱠᱟᱹᱱᱩᱱ ᱰᱟᱭᱨᱮᱠᱴ ᱵᱟᱭ ᱞᱟᱹᱜᱩᱜᱼᱟ, ᱱᱚᱣᱟ ᱫᱚ ᱯᱷᱤᱯᱛᱷ ᱥᱤᱰᱤᱭᱩᱞ ᱨᱮ ᱮᱢ ᱟᱠᱟᱱᱟ᱾ ᱡᱟᱦᱟᱱᱟᱜ ᱜᱮ ᱦᱟᱸᱰᱮ ᱵᱟᱝ ᱞᱚ ᱯᱟᱥ ᱮᱱᱟ ᱟᱨ ᱱᱚᱰᱮ ᱞᱟᱹᱜᱩᱭᱮᱱᱟ, ᱚᱱᱠᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱚᱱᱟ ᱛᱟᱭᱚᱢ ᱛᱮ ᱵᱟᱠᱷᱟᱡ ᱱᱟᱦᱟᱜ ᱵᱚᱱ ᱧᱮᱞ ᱫᱟᱲᱮᱭᱟᱜᱼᱟ, ᱥᱚᱝᱵᱤᱫᱷᱟᱱ ᱠᱤᱛᱟᱹᱵ ᱨᱮᱦᱚᱸ ᱚᱞ ᱟᱠᱟᱱᱟ᱾ ᱢᱮᱱᱠᱷᱟᱱ ᱟᱵᱚ ᱚᱱᱟ ᱡᱤᱱᱤᱥ ᱵᱟᱵᱚᱱ ᱵᱟᱰᱟᱭᱟ, ᱢᱮᱱᱛᱮ ᱱᱚᱣᱟ ᱱᱤᱭᱚᱢ ᱫᱚ ᱱᱚᱝᱠᱟᱱᱟ᱾ ᱟᱫᱚ ᱦᱟᱹᱱᱤ ᱢᱮᱱ ᱠᱮᱜᱼᱟ ᱢᱮᱱᱛᱮ ᱜᱚ ᱦᱚᱛᱭᱟ ᱵᱚᱱᱫ ᱜᱮᱭᱟ᱾ ᱱᱚᱰᱮ ᱡᱮᱛᱮ ᱢᱟᱹᱡᱷᱤ ᱵᱚᱛᱚᱨ ᱠᱚ ᱮᱦᱚᱵ ᱮᱱᱟ, ᱮᱭᱟ ᱵᱚᱱ ᱡᱟᱦᱮᱨ ᱰᱟᱹᱝᱨᱤ ᱟᱪᱮ ᱵᱟᱝᱟ? ᱟᱪᱪᱷᱟ, ᱡᱟᱦᱮᱨ ᱰᱟᱹᱝᱨᱤ ᱠᱷᱟᱡ ᱢᱟᱵᱚᱱ ᱯᱩᱞᱤᱥ ᱠᱚ ᱦᱟᱱᱴᱟᱨ ᱵᱚᱱᱟ, ᱟᱨ ᱵᱟᱵᱚᱱ ᱡᱟᱦᱮᱨ ᱰᱟᱹᱝᱨᱤᱭᱟ, ᱮᱱᱠᱷᱟᱱ ᱫᱚ ᱚᱱᱟ ᱜᱟᱶᱞᱟ ᱛᱤᱧ ᱠᱚ ᱤᱢᱟᱹᱧ ᱠᱟᱱᱟ᱾ ᱟᱹᱰᱤ ᱜᱟᱱ ᱦᱚᱲ ᱠᱚ ᱚᱱᱠᱟ ᱠᱚ ᱯᱷᱟᱥᱟᱣ ᱞᱮᱱᱟ᱾ ᱢᱮᱱᱠᱷᱟᱱ ᱱᱚᱣᱟ ᱫᱚ ᱦᱩᱱᱟᱹᱝ ᱡᱩᱢᱤᱫ ᱛᱮ ᱢᱤᱫ ᱫᱷᱟᱣ ᱛᱮᱵᱚᱱ ᱢᱮᱱ ᱠᱮᱭᱟ ᱪᱮ, ᱮᱱᱠᱷᱟᱱ ᱫᱚ ᱦᱩᱱᱟᱹᱝ ᱚᱱᱟ ᱠᱚᱦᱚᱸ ᱱᱤᱛᱚᱜ ᱫᱚ ᱟᱵᱚᱣᱟᱜ ᱱᱚᱰᱮ ᱫᱚ ᱟᱵᱚᱣᱟᱜ ᱨᱟᱡᱽ ᱠᱟᱱᱟ᱾ ᱥᱤᱰᱤᱭᱩᱞ ᱮᱨᱤᱭᱟ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱟᱹᱰᱤ ᱦᱚᱲ ᱱᱚᱣᱟ ᱵᱟᱰᱟᱭ ᱦᱩᱭᱩᱜᱼᱟ᱾ ᱢᱤᱫᱴᱤᱡ ᱩᱫᱟᱦᱚᱨᱚᱱ ᱤᱧ ᱮᱢᱟ ᱯᱮᱭᱟ᱾ ᱤᱝᱞᱤᱥ ᱥᱚᱵᱫ ᱢᱮᱱᱟᱜᱼᱟ, ᱡᱚᱛᱚ ᱦᱚᱲ ᱵᱚᱱ ᱟᱸᱡᱚᱢ ᱟᱠᱟᱫ ᱜᱮᱭᱟ, ᱦᱩᱰᱤᱧ ᱥᱚᱵᱫ ᱠᱟᱱᱟ, don't. Don't ᱠᱚ ᱢᱮᱱᱟ, ᱦᱮᱸ ᱪᱮ? Don't go there, ᱚᱸᱰᱮ ᱟᱞᱚᱢ ᱪᱟᱞᱟᱜᱼᱟ᱾ ᱟᱫᱚ ᱚᱱᱟ ᱫᱚ ᱮᱠᱪᱩᱣᱟᱞᱤ ᱨᱮᱫᱚ ᱜᱟᱞᱟᱛ ᱥᱚᱵᱫ ᱠᱟᱱᱟ᱾ Don't ᱫᱚ ᱜᱟᱞᱟᱛ ᱥᱚᱵᱫ ᱠᱟᱱᱟ, ᱚᱱᱟ ᱨᱮᱭᱟᱜ ᱥᱟᱹᱦᱤ ᱥᱚᱵᱫ ᱠᱟᱱᱟ do not. ᱢᱮᱱᱠᱷᱟᱱ ᱯᱩᱨᱟᱹ ᱥᱟᱸᱜᱮ ᱦᱚᱲ ᱛᱮ, ᱯᱩᱨᱟᱹ ᱫᱤᱥᱚᱢ ᱨᱤᱱ ᱦᱚᱲ, ᱫᱩᱱᱤᱭᱟᱹ ᱨᱤᱱ ᱦᱚᱲ ᱛᱮ don't ᱠᱚ ᱤᱭᱩᱡᱽ ᱠᱮᱜᱼᱟ, ᱢᱮᱱᱮᱜᱼᱟ ᱠᱚ᱾ ᱮᱱᱠᱷᱟᱱ ᱚᱱᱟ do not ᱫᱚ ᱢᱮᱱᱟᱜ ᱜᱮᱭᱟ ᱚᱱᱟ ᱢᱟ, ᱞᱮᱠᱤᱱ don't ᱜᱮ ᱱᱤᱛᱚᱜ ᱫᱚ ᱡᱮᱛᱮᱱᱟᱜ ᱨᱮ ᱪᱟᱞᱟᱜ ᱠᱟᱱᱟ ᱟᱨ ᱚᱱᱟ ᱜᱮ ᱢᱟᱱᱟᱣ ᱵᱟᱛᱟᱣ ᱟᱠᱟᱫ ᱠᱚ᱾ ᱪᱮᱫᱟᱜ? ᱢᱤᱫ ᱦᱚᱲᱮ ᱢᱮᱱ ᱠᱮᱫ ᱠᱷᱟᱡ ᱫᱚ ᱚᱱᱟ ᱠᱚ ᱢᱮᱱ ᱠᱮᱭᱟ ᱢᱮᱱᱛᱮ ᱜᱟᱞᱟᱛ ᱠᱟᱱᱟ᱾ ᱟᱫᱚ ᱡᱚᱛᱚ ᱦᱚᱲ ᱛᱮᱠᱚ ᱢᱮᱱᱮᱜᱼᱟ ᱛᱚ᱾ ᱚᱱᱠᱟ ᱜᱮ ᱟᱵᱚ ᱦᱚᱸ ᱱᱤᱛᱚᱜ ᱟᱹᱜᱩ ᱦᱩᱭ ᱟᱵᱚᱱᱟ ᱚᱱᱟ ᱥᱚᱢᱚᱭ ᱢᱮᱱᱛᱮ ᱡᱚᱛᱚ ᱦᱚᱲ ᱛᱮ ᱢᱮᱱᱟ, ᱛᱚᱵᱮ ᱮᱱᱟᱝ ᱦᱚᱠ ᱟᱹᱭᱫᱟᱹᱨᱤ ᱫᱚᱢ ᱧᱟᱢᱟ᱾ ᱢᱤᱫ ᱦᱚᱲ ᱢᱮᱱ ᱥᱩᱢᱩᱝ ᱛᱮᱫᱚ ᱩᱱᱤ ᱢᱟᱠᱚ ᱴᱷᱩ ᱜᱚᱡ ᱫᱟᱲᱮᱭᱟᱭᱟ ᱟᱞᱜᱟ ᱛᱮ᱾ ᱚᱱᱟ ᱠᱟᱛᱷᱟ ᱜᱮ ᱟᱞᱮᱭᱟᱜ ᱡᱟᱦᱟᱸ ᱩᱭᱦᱟᱹᱨ ᱠᱟᱱᱟ, ᱟᱹᱰᱤ ᱦᱟᱹᱥᱩᱣᱟ ᱢᱤᱢᱤᱫ ᱫᱷᱟᱣ ᱩᱭᱦᱟᱹᱨᱮᱢ ᱩᱭᱦᱟᱹᱨ ᱠᱷᱟᱡ ᱢᱮᱱᱛᱮ ᱟᱵᱚ ᱪᱮᱫ ᱚᱵᱚᱥᱛᱷᱟ ᱨᱮ ᱢᱮᱱᱟᱜ ᱵᱚᱱᱟ᱾ ᱢᱤᱱᱤ ᱵᱟᱥ ᱛᱮᱢ ᱪᱟᱞᱟᱜᱼᱟ ᱱᱤᱛᱚᱜ ᱦᱚᱸ, ᱴᱤᱥᱠᱳ ᱠᱟᱹᱢᱤ ᱣᱟᱞᱟ ᱡᱟᱦᱟᱸᱭ ᱱᱟᱦᱟᱜ ᱟᱵᱚᱨᱮᱱ ᱢᱤᱥ ᱮᱨᱟ ᱫᱟᱹᱭ ᱠᱚ, ᱪᱮ ᱟᱵᱚᱨᱮᱱ ᱡᱟᱦᱟᱸᱭ ᱟᱭᱳ ᱦᱚᱲ ᱠᱚ, ᱧᱮᱞ ᱫᱟᱲᱮᱭᱟᱠᱚᱣᱟ ᱵᱚᱱ, ᱧᱮᱞ ᱥᱟᱸᱜᱮ ᱫᱟᱲᱮᱭᱟᱠᱚᱣᱟ ᱵᱚᱱ, ᱩᱱᱠᱩ ᱪᱮᱫ ᱞᱮᱠᱟ ᱚᱸᱰᱮ ᱦᱤᱡᱩᱜ ᱥᱚᱢᱚᱭ ᱢᱤᱱᱤ ᱵᱟᱥ ᱨᱮ ᱛᱟᱠᱚ ᱪᱮᱫ ᱞᱮᱠᱟ ᱩᱱᱠᱩ ᱥᱟᱞᱟᱜ ᱫᱩᱥ ᱵᱮᱵᱚᱦᱟᱨ ᱦᱩᱭᱩᱜ᱾ ᱢᱮᱱᱠᱷᱟᱱ ᱟᱵᱚᱣᱟᱜ ᱡᱟᱜᱽᱨᱩᱠᱛᱟ ᱵᱟᱹᱪᱩᱜᱼᱟ᱾ ᱚᱱᱟ ᱫᱚ ᱦᱩᱱᱟᱹᱝ ᱟᱠᱚ ᱡᱟᱦᱟᱸᱭ ᱠᱚ ᱚᱱᱠᱟ ᱠᱚ ᱪᱷᱮᱲᱠᱷᱟᱱᱤ ᱢᱟ ᱪᱮ ᱠᱚ ᱡᱟᱦᱟᱱᱟᱜ ᱠᱚ ᱢᱮᱱ ᱜᱚᱫᱟ, ᱢᱟᱥᱮ ᱱᱤᱥᱲᱟᱹᱣ ᱢᱟᱥᱮ ᱠᱚ ᱛᱩᱨᱟᱹᱛ ᱦᱩᱱᱟᱹᱝ᱾ ᱟᱨ ᱪᱮᱫ ᱱᱚᱝᱠᱟ ᱛᱮ ᱢᱤᱱᱤ ᱵᱟᱥ ᱵᱟᱭ ᱦᱤᱡᱩᱜ ᱥᱮᱱᱚᱜ ᱠᱟᱱᱟ? ᱥᱮ ᱱᱚᱣᱟ ᱟᱵᱚᱣᱟᱜ ᱜᱮ ᱯᱩᱭᱥᱟᱹ ᱤᱫᱤᱭᱮᱭᱟ, ᱩᱱᱤ ᱡᱟᱦᱟᱸᱭ ᱜᱮ ᱚᱱᱠᱟ ᱢᱟᱱᱮ ᱨᱚᱲ ᱵᱟᱸᱫᱟᱞᱮ ᱠᱟᱱᱟ, ᱩᱱᱤ ᱴᱷᱮᱡ ᱠᱷᱚᱱ ᱦᱚᱸ ᱯᱩᱭᱥᱟᱹ ᱟᱡ ᱮ ᱡᱚᱢᱮᱫ ᱛᱮ ᱟᱹᱥᱩᱞᱚᱜ ᱠᱟᱱᱟ᱾ ᱢᱮᱱᱠᱷᱟᱱ ᱵᱟᱰᱟᱭᱟᱠᱚ ᱢᱮᱱᱛᱮ ᱱᱩᱠᱩᱣᱟᱜ ᱡᱩᱢᱤᱫ ᱛᱟᱠᱚ ᱵᱟᱹᱪᱩᱜᱼᱟ, ᱪᱮᱫ ᱮ ᱪᱤᱠᱟᱹᱭᱟ? ᱟᱵᱚ ᱵᱟᱨ ᱚᱠᱛᱚ ᱵᱚᱱ ᱡᱩᱢᱤᱫᱚᱜᱼᱟ᱾ ᱭᱟ ᱛᱚ ᱡᱟᱦᱟᱱᱟᱜ ᱮᱱᱮᱡ ᱥᱮᱨᱮᱧ ᱡᱚᱢ ᱧᱩ ᱥᱚᱢᱚᱭ, ᱟᱨ ᱵᱟᱠᱷᱟᱡ ᱫᱚ ᱡᱚᱠᱷᱚᱱ ᱵᱚᱱ ᱜᱩᱡᱩᱜᱼᱟ ᱪᱮ, ᱢᱩᱪᱟᱹᱫ ᱨᱮ, ᱩᱱ ᱥᱚᱢᱚᱭ᱾ ᱱᱤᱛᱚᱜ ᱧᱮᱞ ᱢᱮ ᱱᱟᱦᱟᱜ, ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱵᱚᱱ ᱢᱟᱱᱟᱣᱮᱫᱼᱟ, ᱮᱱᱮᱡ ᱥᱮᱨᱮᱧ, ᱟᱹᱰᱤ ᱪᱮᱦᱨᱟ ᱨᱟᱹᱥᱠᱟᱹ ᱜᱮ᱾ ᱩᱱ ᱥᱚᱢᱚᱭ ᱵᱚᱱ ᱡᱩᱢᱤᱫ ᱮᱱᱟ᱾ ᱟᱨ ᱢᱤᱫᱴᱤᱡ ᱫᱚ ᱱᱟᱦᱟᱜ ᱦᱤᱡᱩᱜᱼᱟ, CNT act ᱡᱚᱠᱷᱚᱱ ᱱᱟᱦᱟᱜ ᱡᱟᱦᱟᱸ ᱞᱮᱠᱟ ᱠᱚ ᱥᱚᱝᱥᱳᱫᱷᱚᱱᱮᱫᱼᱟ ᱛᱟᱦᱮᱸᱫ, ᱚᱱᱟ ᱜᱩᱡᱩᱜ ᱚᱵᱚᱥᱛᱷᱟ ᱟᱵᱚ, ᱢᱟᱱᱮ, ᱱᱚᱰᱮ ᱟᱵᱚᱣᱟᱜ ᱮᱠᱡᱤᱥᱴᱮᱱᱥ ᱡᱟᱦᱟᱸ ᱠᱚ ᱢᱮᱱᱟ, ᱚᱱᱟᱨᱮ ᱡᱚᱠᱷᱚᱱ ᱱᱟᱦᱟᱜ ᱵᱟᱨ ᱦᱤᱡᱩᱜᱼᱟ ᱪᱮ, ᱛᱚᱵᱮ ᱮᱱᱟᱝ ᱵᱚᱱ ᱡᱩᱢᱤᱫᱚᱜᱼᱟ᱾ ᱟᱫᱚ ᱚᱱᱟ ᱢᱟᱲᱟᱝ ᱨᱮ ᱡᱩᱢᱤᱫ ᱞᱮᱱᱠᱷᱟᱡ ᱚᱱᱟ ᱡᱟᱦᱟᱸ ᱛᱟᱭᱚᱢ ᱛᱮ ᱡᱩᱢᱤᱫ ᱨᱮᱭᱟᱜ ᱫᱚ ᱚᱠᱛᱚ ᱵᱟᱭ ᱯᱟᱲᱟᱜᱼᱟ᱾ ᱡᱩᱢᱤᱫ ᱢᱮᱱᱠᱷᱟᱱ ᱪᱮᱫ? ᱟᱹᱰᱤᱜᱟᱱ ᱡᱤᱱᱤᱥ ᱵᱟᱯᱟᱰᱟᱭ ᱦᱩᱭᱩᱜᱼᱟ᱾ ᱟᱵᱚ ᱱᱮᱛᱟ ᱫᱚᱢᱮ ᱵᱚᱱ ᱮᱜᱮᱨᱮᱫ ᱠᱚᱣᱟ, ᱢᱮᱱᱛᱮ ᱵᱟᱝᱟ, ᱱᱩᱭ ᱱᱮᱛᱟ ᱫᱚ ᱱᱚᱝᱠᱟ ᱜᱮᱭᱟ, ᱚᱱᱠᱟ ᱜᱮᱭᱟ, ᱠᱷᱟᱹᱞᱤ ᱢᱮᱱ ᱜᱤᱰᱤ ᱢᱮᱱ ᱠᱟᱫᱟ᱾ ᱟᱫᱚ ᱱᱮᱛᱟ ᱵᱷᱚᱨᱥᱟᱢ ᱛᱟᱦᱮᱱᱟ, ᱩᱱᱤ ᱫᱚ ᱮᱲᱮ ᱢᱮᱜᱮᱭᱟ᱾ ᱟᱢ ᱞᱟᱹᱜᱤᱫ ᱦᱚᱸ ᱚᱱᱟ ᱠᱟᱹᱱᱩᱱ ᱜᱮ, ᱟᱨ ᱱᱮᱛᱟ ᱫᱚ ᱚᱱᱟ ᱫᱚ ᱵᱟᱭ ᱞᱟᱹᱞᱟᱹᱭᱟ᱾ ᱱᱮᱛᱟ ᱡᱟᱦᱟᱸ ᱨᱮ ᱞᱟᱹᱭᱟ, ᱤᱧ ᱢᱟ ᱮᱱᱟᱱ ᱨᱤᱧ ᱢᱮᱱ ᱠᱮᱜᱼᱟ, ᱱᱚᱛᱮ ᱵᱤᱫᱷᱟᱱ ᱥᱚᱵᱷᱟ ᱨᱮᱭᱟᱜ ᱦᱚᱸ ᱟᱹᱰᱤ ᱰᱷᱮᱨ, ᱢᱟᱱᱮ, ᱡᱮᱛᱮ ᱠᱟᱹᱱᱩᱱ, ᱵᱤᱫᱷᱟᱱ ᱥᱚᱵᱷᱟ ᱨᱮᱭᱟᱜ ᱡᱟᱦᱟᱸ ᱛᱤᱱᱟᱹᱜ ᱜᱮ ᱠᱟᱹᱱᱩᱱ ᱛᱮᱭᱟᱨᱚᱜ, ᱪᱮ ᱞᱳᱠ ᱥᱚᱵᱷᱟ ᱨᱮ ᱡᱟᱦᱟᱸ ᱛᱤᱱᱟᱹᱜ ᱜᱮ ᱠᱟᱹᱱᱩᱱ ᱛᱮᱭᱟᱨᱚᱜ, ᱱᱚᱰᱮ ᱫᱚ ᱰᱟᱭᱨᱮᱠᱴ ᱩᱱᱤ ᱫᱚ ᱥᱤᱰᱤᱭᱩᱞ ᱮᱨᱤᱭᱟ ᱨᱮᱫᱚ ᱵᱟᱭ ᱞᱟᱹᱜᱩ ᱫᱟᱲᱮᱭᱟᱜᱼᱟ᱾ ᱮᱱᱠᱷᱟᱱ ᱚᱱᱟ ᱪᱤᱠᱟ ᱵᱟᱭ ᱞᱟᱹᱜᱩ ᱫᱟᱲᱮᱭᱟᱜᱼᱟ? ᱚᱱᱟ ᱠᱚ ᱪᱮᱫᱚᱜ ᱦᱩᱭᱩᱜᱼᱟ᱾ ᱱᱤᱛᱚᱜ ᱟᱵᱚ ᱢᱟᱹᱡᱷᱤ ᱵᱟᱵᱟ ᱛᱟᱹᱠᱤᱱ ᱦᱚᱸᱠᱤᱱ ᱞᱟᱹᱭ ᱠᱮᱫ ᱞᱮᱠᱟ ᱢᱮᱱᱛᱮ ᱟᱹᱰᱤ ᱜᱟᱱ ᱡᱤᱱᱤᱥ ᱥᱚᱝᱵᱤᱫᱷᱟᱱ ᱨᱮ ᱢᱮᱱᱟᱜᱼᱟ᱾ ᱥᱟᱹᱨᱤᱜᱮ ᱵᱮᱫᱟᱱᱛᱟ ᱡᱟᱡᱽᱢᱮᱱᱴ ᱚᱱᱟ ᱠᱟᱛᱷᱟ ᱠᱟᱱᱟ᱾ ᱵᱮᱫᱟᱱᱛᱟ ᱡᱟᱡᱽᱢᱮᱱᱴ ᱨᱮ ᱡᱟᱦᱟᱸ ᱠᱟᱛᱷᱟ ᱚᱞ ᱟᱠᱟᱱᱟ ᱢᱮᱱᱛᱮ ᱜᱨᱟᱢ ᱥᱚᱵᱷᱟ ᱛᱮᱫᱚ ᱚᱠᱚᱭ ᱦᱚᱸ ᱵᱟᱭ ᱥᱩᱯᱟᱨᱥᱤᱰ ᱫᱟᱲᱮᱭᱟᱭᱟ, ᱵᱟᱭ ᱞᱮᱵᱮᱫ ᱫᱟᱲᱮᱭᱟᱭᱟ᱾ ᱪᱟᱦᱮ ᱩᱱᱤ ᱵᱤᱫᱷᱟᱱ ᱥᱚᱵᱷᱟ ᱦᱩᱭᱮᱱ ᱪᱮ ᱞᱳᱠ ᱥᱚᱵᱷᱟ ᱦᱩᱭᱮᱱ, ᱜᱨᱟᱢ ᱥᱚᱵᱷᱟ ᱡᱟᱦᱟᱸᱭ ᱢᱮᱱ ᱠᱮᱜᱼᱟ, ᱚᱱᱟ ᱫᱚ ᱜᱨᱟᱢ ᱥᱚᱵᱷᱟ ᱨᱮᱱᱟᱜ ᱱᱤᱨᱱᱚᱭ ᱜᱮ ᱥᱚᱨᱵᱚᱯᱚᱨᱤ ᱠᱟᱱᱟ᱾ ᱚᱱᱟ ᱜᱮᱠᱚ ᱢᱮᱱᱟ ᱞᱳᱠ ᱥᱚᱵᱷᱟ ᱱᱟ ᱵᱤᱫᱷᱟᱱ ᱥᱚᱵᱷᱟ ᱥᱚᱵᱥᱮ ᱩᱸᱪᱟ ᱜᱨᱟᱢ ᱥᱚᱵᱷᱟ᱾ ᱢᱮᱱ ᱢᱟᱠᱚ ᱢᱮᱱ ᱵᱟᱲᱟᱭᱟ, ᱟᱫᱚ ᱱᱚᱣᱟ ᱨᱮ ᱚᱠᱟᱨᱮ ᱚᱞ ᱟᱠᱟᱱᱟ, ᱱᱚᱣᱟ ᱨᱮ ᱠᱳᱰ ᱚᱠᱟᱨᱮ ᱢᱮᱱᱟᱜᱼᱟ, ᱚᱱᱟ ᱡᱤᱱᱤᱥ ᱵᱟᱵᱚᱱ ᱵᱟᱲᱟᱭᱟ, ᱱᱟ ᱦᱤ ᱛᱤᱥ ᱦᱚᱸ ᱯᱟᱸᱡᱟ ᱥᱟᱱᱟ ᱟᱠᱟᱫ ᱵᱚᱱᱟ᱾ ᱟᱫᱚ ᱱᱚᱣᱟ ᱠᱚ ᱩᱭᱦᱟᱹᱨ ᱟᱞᱮᱭᱟᱜ ᱛᱟᱦᱮᱸ ᱞᱮᱱᱟ ᱟᱨ ᱱᱤᱛᱚᱜ ᱦᱚᱸ ᱢᱮᱱᱟᱜᱼᱟ᱾ ᱢᱮᱱᱛᱮ ᱱᱚᱣᱟ ᱠᱚ ᱡᱟᱦᱟᱸ ᱟᱵᱚᱨᱮᱱ ᱦᱚᱲ, ᱡᱟᱦᱟᱸ ᱞᱮᱠᱟ ᱤᱧ ᱱᱮᱛᱟ ᱠᱟᱹᱱᱟᱹᱧ, ᱛᱮᱦᱮᱧ ᱦᱟᱥᱟ ᱠᱚ ᱨᱮᱡᱮᱫ ᱯᱮᱭᱟ, ᱤᱧᱤᱧ ᱢᱮᱛᱟ ᱯᱮᱭᱟ, ᱵᱟᱧᱪᱟᱣᱮᱫ ᱯᱮᱭᱟ, ᱯᱩᱭᱥᱟᱹ ᱨᱮᱭᱟᱜ ᱞᱳᱵᱷ ᱠᱚ ᱮᱢᱟᱱ ᱠᱤᱫᱤᱧᱟ, ᱤᱧᱤᱧ ᱛᱷᱤᱨ ᱮᱱᱟ, ᱱᱮᱛᱟ ᱠᱟᱹᱱᱟᱹᱧ, ᱪᱟᱵᱟᱭᱮᱱᱟ᱾ ᱚᱱᱟ ᱯᱩᱭᱥᱟᱹ ᱛᱮ ᱮᱴᱟᱜ ᱨᱮ ᱦᱟᱥᱟᱧ ᱦᱟᱛᱟᱣ ᱫᱟᱲᱮᱭᱟᱜ ᱜᱮᱭᱟ᱾ ᱢᱮᱱᱠᱷᱟᱱ ᱟᱯᱮᱭᱟᱜ ᱪᱤᱠᱟ ᱵᱟᱧᱪᱟᱜᱼᱟ? ᱡᱚᱛᱚ ᱦᱚᱲᱟᱜ ᱪᱤᱠᱟ ᱵᱟᱧᱪᱟᱜᱼᱟ, ᱟᱵᱚᱣᱟᱜ ᱪᱤᱠᱟ ᱵᱟᱧᱪᱟᱜᱼᱟ, ᱚᱱᱟ ᱩᱭᱦᱟᱹᱨ ᱱᱤᱛᱚᱜ ᱫᱚ ᱟᱹᱜᱩ ᱦᱩᱭᱩᱜᱼᱟ᱾ ᱚᱱᱟ ᱩᱭᱦᱟᱹᱨ ᱪᱤᱠᱟ ᱛᱟᱵᱚᱱ ᱯᱩᱨᱩᱱᱚᱜᱼᱟ? ᱡᱚᱠᱷᱚᱱ ᱦᱚᱲᱚ ᱦᱚᱲᱚ ᱱᱤᱭᱚᱢ ᱠᱟᱹᱱᱩᱱ ᱵᱚᱱ ᱪᱮᱫ ᱡᱚᱝ ᱠᱷᱟᱱ, ᱱᱚᱰᱮ ᱢᱟᱱ ᱞᱚ ᱵᱟᱜᱟᱱ ᱴᱚᱞᱟ ᱢᱟᱹᱡᱷᱤ ᱵᱟᱵᱟᱭ ᱵᱟᱰᱟᱭᱟ, ᱟᱡ ᱨᱮᱱ ᱦᱚᱯᱚᱱ ᱦᱚᱸᱠᱚ ᱵᱟᱰᱟᱭᱟ ᱠᱟᱹᱱᱩᱱ ᱱᱤᱭᱚᱢ, ᱮᱱᱠᱷᱟᱱ ᱜᱮᱛᱚ ᱚᱠᱚᱭ ᱱᱮᱛᱟᱭ ᱟᱹᱠᱷᱨᱤᱧ ᱫᱟᱲᱮᱭᱟᱢᱟ? ᱟᱡ ᱛᱮᱜᱮ ᱩᱞᱴᱟᱹᱢ ᱴᱚᱠᱟᱣᱮᱭᱟ ᱢᱮᱱᱛᱮ ᱱᱚᱣᱟ ᱫᱚ ᱱᱚᱝᱠᱟ ᱫᱚ ᱵᱟᱝ᱾ ᱢᱮᱱᱠᱷᱟᱱ ᱚᱱᱟ ᱱᱤᱛᱚᱜ ᱞᱟᱹᱠᱛᱤ ᱠᱟᱱᱟ, ᱚᱱᱟ ᱥᱚᱢᱚᱭ ᱦᱮᱡ ᱮᱱᱟ, ᱟᱨ ᱵᱟᱠᱷᱟᱡ ᱰᱷᱮᱨ ᱫᱤᱱ ᱵᱟᱹᱪᱩᱜᱼᱟ᱾ ᱟᱵᱚ ᱫᱚ ᱢᱟᱲᱟᱝ ᱡᱟᱦᱟᱸ ᱞᱮᱠᱟ ᱟᱨᱟᱵ ᱫᱤᱥᱚᱢ ᱠᱷᱚᱱ ᱵᱚᱱ ᱦᱮᱡ ᱞᱮᱱᱟ, ᱚᱱᱛᱮ ᱠᱷᱚᱱ ᱠᱚ ᱞᱟᱜᱟ ᱠᱮᱫ ᱵᱚᱱ ᱠᱷᱟᱡ ᱱᱚᱰᱮ, ᱟᱫᱚ ᱱᱚᱰᱮ ᱵᱚᱱ ᱦᱮᱡ ᱮᱱᱟ ᱪᱮᱫ? ᱱᱤᱛᱚᱜ ᱫᱚ ᱱᱚᱣᱟ ᱠᱷᱚᱱ ᱞᱟᱛᱟᱨ ᱥᱮᱫ ᱫᱚ ᱵᱟᱹᱪᱩᱜᱼᱟ ᱪᱮᱫ ᱦᱚᱸ᱾ ᱚᱸᱰᱮ ᱫᱚ ᱫᱚᱨᱭᱟ ᱜᱮ, ᱩᱱᱩᱢ ᱜᱩᱡᱩᱜ ᱢᱮ᱾ ᱢᱮᱱᱠᱷᱟᱱ ᱚᱱᱟ ᱚᱵᱚᱥᱛᱷᱟ, ᱚᱱᱟ ᱥᱚᱢᱚᱭ ᱟᱞᱚ ᱥᱮᱴᱮᱨᱚᱜ ᱢᱟ, ᱚᱱᱟ ᱞᱟᱹᱜᱤᱫ ᱛᱮ ᱱᱤᱛᱚᱜ ᱠᱷᱚᱱᱟᱜ ᱟᱵᱚ ᱪᱤᱨᱜᱟᱹᱞᱚᱜ ᱦᱩᱭ ᱟᱵᱚᱱᱟ᱾ ᱡᱟᱦᱟᱸ ᱞᱮᱠᱟ ᱟᱵᱚ ᱵᱚᱱ ᱢᱮᱱᱟ, ᱱᱤᱛᱚᱜ ᱨᱤᱡᱟᱨᱵᱷᱮᱥᱚᱱ ᱨᱮ ᱟᱹᱰᱤ ᱜᱮ, ᱢᱟᱱᱮ, ᱠᱟᱛᱷᱟ ᱱᱟᱜ ᱨᱟᱠᱟᱵ ᱠᱟᱱᱟ᱾ ᱮᱱᱠᱷᱟᱱ ᱥᱤᱰᱤᱭᱩᱞ ᱮᱨᱤᱭᱟ ᱦᱟᱜ ᱯᱨᱟᱣᱫᱷᱟᱱ ᱪᱮᱫ ᱠᱟᱱᱟ, ᱚᱱᱟ ᱦᱤᱥᱟᱹᱵ ᱛᱮ ᱨᱤᱡᱟᱨᱵᱷᱮᱥᱚᱱ ᱨᱮ ᱪᱮᱫ ᱦᱩᱭᱩᱜᱼᱟ, ᱚᱱᱟ ᱨᱮᱦᱚᱸ ᱢᱤᱫ ᱱᱚᱰᱮ ᱪᱟᱨᱪᱟ ᱥᱟᱱᱟᱧᱟ᱾ ᱥᱚᱢᱚᱭ ᱱᱟᱦᱟᱜ ᱰᱷᱮᱨ ᱵᱟᱹᱧ ᱦᱟᱛᱟᱣ ᱞᱟᱹᱜᱤᱫ ᱪᱮᱥᱴᱟᱭᱟ, ᱪᱤᱠᱟᱹᱛᱮ ᱟᱹᱰᱤ ᱤᱧᱦᱚᱸ ᱟᱥ ᱤᱧ ᱫᱚᱦᱚ ᱟᱠᱟᱫᱼᱟ ᱢᱮᱱᱛᱮ ᱰᱷᱮᱨ ᱠᱷᱚᱱ ᱰᱷᱮᱨ ᱤᱧ ᱞᱟᱹᱭ ᱦᱚᱴᱚ ᱫᱟᱲᱮᱭᱟᱜ ᱢᱟ᱾ ᱪᱤᱠᱟᱹᱛᱮ ᱫᱤᱱ ᱢᱟ ᱱᱟᱦᱟᱜ ᱱᱚᱝᱠᱟ ᱧᱟᱯᱟᱢ ᱨᱚᱯᱚᱲ ᱵᱟᱭ ᱦᱩᱭᱩᱜᱼᱟ᱾ ᱥᱤᱰᱤᱭᱩᱞ ᱮᱨᱤᱭᱟ ᱫᱚ ᱱᱚᱣᱟ ᱡᱤᱱᱤᱥ ᱠᱟᱱᱟ, ᱡᱟᱦᱟᱸ ᱞᱮᱠᱟ ᱥᱟᱢᱛᱟ ᱡᱟᱡᱽᱢᱮᱱᱴ ᱢᱤᱫᱴᱤᱡ ᱢᱮᱱᱟᱜᱼᱟ, ᱚᱱᱟ ᱫᱚ ᱤᱧ ᱦᱚᱸ ᱱᱟᱜ ᱵᱟᱹᱧ ᱢᱮᱱᱮᱜᱼᱟ, ᱪᱮ ᱚᱠᱚᱭ ᱦᱚᱸ ᱵᱟᱝᱟ, ᱚᱱᱟ ᱫᱚ ᱥᱩᱯᱨᱤᱢ ᱠᱳᱨᱴ ᱮ ᱨᱚᱲ ᱟᱠᱟᱫᱼᱟ᱾ ᱥᱩᱯᱨᱤᱢ ᱠᱳᱨᱴ ᱨᱮᱱᱟᱜ ᱨᱚᱲ ᱫᱚ ᱟᱹᱰᱤ ᱫᱟᱢᱟᱱᱟ ᱱᱚᱣᱟ ᱡᱟᱠᱟᱛ ᱨᱮᱫᱚ, ᱵᱷᱟᱨᱚᱛ ᱡᱟᱠᱟᱛ ᱨᱮᱫᱚ᱾ ᱟᱫᱚ ᱥᱟᱢᱛᱟ ᱡᱟᱡᱽᱢᱮᱱᱴ ᱨᱮ ᱱᱚᱣᱟᱭ ᱢᱮᱱ ᱟᱠᱟᱫᱼᱟ ᱢᱮᱱᱛᱮ 20% ᱫᱚ ᱟᱹᱫᱤᱢ ᱠᱚᱣᱟᱜ, ᱡᱟᱦᱟᱸᱭ ᱜᱮ ᱯᱷᱮᱠᱴᱨᱤ ᱠᱷᱩᱞᱟᱹᱣ ᱠᱮᱜᱼᱟ, ᱜᱨᱟᱢ ᱥᱚᱵᱷᱟ NOC ᱛᱮ ᱢᱟᱱ ᱞᱚ ᱠᱷᱩᱞᱟᱹᱣ ᱠᱮᱜᱼᱟ, ᱮᱱᱠᱷᱟᱱ ᱩᱱᱤᱭᱟᱜ ᱱᱮᱴ ᱯᱨᱚᱯᱷᱤᱴ ᱨᱮᱭᱟᱜ ᱫᱚ 20% ᱟᱹᱫᱤᱢ ᱠᱚ ᱮᱢᱟ ᱠᱚᱣᱟ, ᱜᱨᱟᱢ ᱥᱚᱵᱷᱟ ᱨᱮ ᱮᱢᱟ, ᱩᱱᱠᱩᱣᱟᱜ ᱰᱮᱵᱷᱞᱚᱯᱢᱮᱱᱴ ᱞᱟᱹᱜᱤᱫ ᱛᱮ᱾ ᱵᱟᱵᱚᱱ ᱵᱟᱰᱟᱭᱟ, ᱟᱭᱢᱟ ᱜᱮ ᱱᱚᱰᱮ ᱢᱮᱱᱟᱜᱼᱟ ᱯᱷᱮᱠᱴᱨᱤ ᱠᱚ, ᱚᱠᱚᱭ ᱦᱚᱸ ᱵᱟᱵᱚᱱ ᱚᱱᱟ ᱦᱚᱠ ᱟᱹᱭᱫᱟᱹᱨᱤ ᱚᱠᱚᱭ ᱵᱟᱵᱚᱱ ᱪᱟᱞᱟᱣ ᱟᱠᱟᱱᱟ᱾ ᱢᱤᱫᱴᱤᱡ ᱠᱩᱠᱞᱤᱧ ᱫᱚᱦᱚᱭᱟ, ᱡᱟᱦᱟᱸᱭ ᱜᱮ ᱛᱟᱵᱚᱱ ᱞᱟᱹᱭ ᱯᱮ, ᱟᱨ ᱵᱟᱯᱮ ᱵᱷᱚᱨᱥᱟᱭ ᱠᱟᱱᱟ, ᱤᱧ ᱱᱟᱦᱟᱜ ᱤᱧ ᱢᱮᱛᱟ ᱯᱮᱭᱟ, ᱩᱱᱤ ᱱᱟᱦᱟᱜ ᱞᱟᱹᱭ ᱯᱮ᱾ ᱟᱯᱮ ᱡᱮ ᱡᱟᱦᱟᱨ ᱜᱚᱨᱟᱢ ᱨᱮ ᱥᱚᱨᱠᱟᱨᱤ ᱦᱟᱥᱟ ᱢᱮᱱᱟᱜᱼᱟ ᱪᱮ ᱵᱟᱝ? ᱢᱟᱥᱮ᱾ ᱢᱮᱱᱟᱜ? ᱡᱚᱛᱚ ᱦᱚᱲ ᱜᱮ ᱱᱚᱣᱟ ᱨᱮᱵᱚᱱ ᱨᱮᱵᱮᱱ ᱠᱟᱱᱟ ᱪᱮ ᱥᱚᱨᱠᱟᱨᱤ ᱵᱷᱟᱥᱟ ᱢᱮᱱᱛᱮ? ᱦᱮᱸ? ᱢᱮᱱᱠᱷᱟᱱ ᱱᱚᱣᱟ ᱜᱟᱞᱟᱛ ᱠᱟᱱᱟ, ᱱᱚᱣᱟ ᱫᱚ ᱜᱟᱞᱟᱛ ᱠᱟᱱᱟ, ᱦᱮᱸ ᱪᱮ? ᱚᱱᱟ ᱡᱤᱱᱤᱥ ᱠᱟᱱᱟ᱾ ᱟᱵᱚ ᱚᱱᱟᱜᱮ, ᱚᱱᱟ ᱨᱚᱴᱮᱭᱟᱜ ᱜᱮ ᱱᱟᱦᱟᱜ ᱱᱚᱣᱟ ᱫᱚ, ᱨᱚᱴᱮᱭᱟᱜ ᱠᱷᱚᱵᱚᱨ ᱠᱟᱱᱟ ᱱᱟᱦᱟᱜ ᱱᱚᱣᱟ, ᱪᱮᱫ ᱞᱮᱠᱟ ᱨᱚᱴᱮ ᱠᱚ ᱛᱮᱭᱟᱨ ᱟᱠᱟᱫ ᱠᱚᱣᱟ᱾ ᱥᱟᱹᱨᱤ ᱠᱟᱛᱷᱟ ᱜᱮ ᱵᱚᱭᱦᱟ, ᱤᱧ ᱦᱚᱸ ᱵᱟᱹᱧ ᱵᱟᱲᱟᱭ ᱵᱷᱳᱨ ᱫᱚ ᱛᱟᱦᱮᱸᱫ, ᱱᱚᱝᱠᱟ ᱜᱤᱧ ᱢᱮᱱᱟ ᱢᱮᱱᱛᱮ ᱵᱟᱝᱟ, ᱥᱚᱨᱠᱟᱨᱤ ᱡᱚᱢᱤᱱ ᱢᱮᱱᱟᱜᱼᱟ᱾ ᱟᱥᱚᱞ ᱠᱟᱛᱷᱟ ᱪᱮᱫ ᱚᱞ ᱟᱠᱟᱱᱟ ᱥᱟᱱᱛᱟ ᱡᱟᱡᱽᱢᱮᱱᱴ ᱨᱮ? ᱟᱨ ᱚᱱᱟ ᱫᱚ ᱛᱟᱭᱚᱢ ᱛᱮ ᱚᱱᱟ ᱢᱟᱱ ᱞᱚ ᱡᱟᱦᱟᱸ ᱦᱤᱞᱳᱜ ᱯᱮ ᱟᱥᱚᱜᱼᱟ, ᱮᱱᱠᱷᱟᱱ ᱫᱚ ᱱᱟᱦᱟᱜ ᱵᱚᱱ ᱞᱟᱹᱯᱟᱹᱭᱟ ᱱᱟᱦᱟᱜ, ᱫᱮᱠᱷᱟᱣ ᱦᱚᱸᱞᱮ ᱫᱮᱠᱷᱟᱣᱟ᱾ ᱱᱮᱛᱟᱨ ᱞᱮᱠᱟ ᱠᱷᱟᱹᱞᱤ ᱤᱱᱟᱹ ᱞᱟᱹᱜᱤᱫ ᱤᱧ ᱢᱮᱱᱟ, ᱢᱟᱱᱮ ᱠᱟᱹᱡ ᱫᱷᱟᱨᱟ ᱤᱪᱪᱷᱟ ᱱᱤᱡᱮᱨ ᱥᱮᱫ ᱛᱮᱦᱚᱸ ᱡᱟᱹᱦᱤᱨ ᱢᱟ, ᱡᱤᱜᱽᱜᱟᱥᱟᱢ ᱫᱚᱦᱚᱭ ᱠᱷᱟᱱ ᱫᱚ ᱡᱮᱛᱮᱱᱟᱜ ᱧᱟᱢᱚᱜ ᱜᱮᱭᱟ᱾ ᱚᱱᱟ ᱫᱚ ᱱᱟᱦᱟᱜ ᱱᱚᱝᱠᱟ ᱚᱞ ᱟᱠᱟᱱᱟ ᱥᱟᱱᱛᱟ ᱡᱟᱡᱽᱢᱮᱱᱴ ᱨᱮ, ᱚᱱᱟ ᱥᱩᱯᱨᱤᱢ ᱠᱳᱨᱴ ᱟᱜ ᱡᱟᱡᱽᱢᱮᱱᱴ ᱠᱟᱱᱟ, ᱤᱧ ᱫᱚ ᱵᱟᱹᱧ ᱚᱞ᱾ ᱚᱸᱰᱮ ᱚᱞ ᱟᱠᱟᱱᱟ ᱢᱮᱱᱛᱮ ᱨᱟᱡᱽᱡᱚ ᱥᱚᱨᱠᱟᱨ ᱪᱮ ᱠᱮᱱᱫᱨᱚ ᱥᱚᱨᱠᱟᱨ ᱫᱚ ᱥᱤᱰᱤᱭᱩᱞ ᱮᱨᱤᱭᱟ ᱨᱮᱫᱚ ᱢᱤᱫᱴᱤᱡ ᱦᱚᱲ ᱠᱟᱱᱟ ᱠᱚ᱾ ᱵᱟᱨ ᱯᱨᱚᱠᱟᱨ ᱢᱟᱹᱱᱢᱤᱭᱟᱜ ᱚᱸᱰᱮ ᱠᱟᱛᱷᱟᱭ ᱞᱟᱹᱭ ᱟᱠᱟᱫᱼᱟ᱾ ᱯᱨᱚᱛᱷᱚᱢ ᱫᱚ ᱚᱠᱚᱭ? ᱱᱮᱪᱟᱨᱟᱞ ᱦᱚᱲ, ᱯᱨᱟᱠᱨᱤᱛᱤᱠ ᱦᱚᱲ, ᱟᱵᱚ ᱢᱟᱱᱣᱟ ᱠᱚ᱾ ᱟᱨ ᱢᱤᱫᱴᱤᱡ ᱦᱚᱲ ᱢᱮᱱᱟᱭᱟ, ᱟᱨᱴᱤᱯᱷᱤᱥᱤᱭᱟᱞ ᱦᱚᱲ, ᱢᱟᱱᱚᱣ ᱱᱤᱨᱢᱤᱛ ᱦᱚᱲ ᱠᱟᱱᱟᱭ᱾ ᱩᱱᱤ ᱫᱚ ᱚᱠᱚᱭ? ᱥᱚᱨᱠᱟᱨ᱾ ᱥᱚᱨᱠᱟᱨ ᱚᱠᱚᱭ ᱠᱟᱱᱟᱭ? ᱱᱚᱰᱮ ᱦᱚᱲ ᱠᱟᱱᱟᱭ᱾ ᱜᱮᱨ ᱟᱹᱫᱤᱵᱟᱹᱥᱤ ᱱᱚᱰᱮ ᱵᱟᱠᱚ ᱵᱚᱞᱚ ᱫᱟᱲᱮᱭᱟᱜᱼᱟ ᱥᱤᱰᱤᱭᱩᱞ ᱮᱨᱤᱭᱟ ᱨᱮ᱾ ᱚᱱᱟ ᱦᱤᱥᱟᱹᱵ ᱛᱮ ᱥᱚᱨᱠᱟᱨ ᱦᱚᱸ ᱵᱟᱭ ᱵᱚᱞᱚ ᱫᱟᱲᱮᱭᱟᱜᱼᱟ᱾ ᱵᱟᱠᱷᱟᱡ ᱥᱚᱨᱠᱟᱨᱟᱜ ᱡᱟᱭᱜᱟ ᱛᱟᱭ ᱚᱠᱟᱨᱮ? ᱵᱟᱹᱪᱩᱜᱼᱟ᱾ ᱱᱚᱣᱟ ᱨᱮ ᱟᱨᱦᱚᱸ ᱢᱤᱫᱴᱤᱡ ᱡᱟᱜᱽᱯᱟᱞ, ᱥᱩᱯᱨᱤᱢ ᱠᱳᱨᱴ ᱟᱜ ᱡᱟᱡᱽᱢᱮᱱᱴ ᱠᱟᱱ ᱜᱮᱭᱟ, ᱡᱟᱜᱽᱯᱟᱞ ᱡᱟᱡᱽᱢᱮᱱᱴ᱾ ᱚᱱᱟ ᱨᱮᱫᱚ ᱯᱩᱥᱴᱟᱹᱣ ᱠᱟᱫᱟ ᱢᱮᱱᱛᱮ ᱜᱨᱟᱢ ᱥᱚᱵᱷᱟ ᱨᱮ ᱡᱟᱦᱟᱸ ᱛᱤᱱᱟᱹᱜ ᱜᱮ ᱱᱟᱦᱟᱜ ᱟᱵᱚ ᱡᱟᱦᱟᱸ ᱥᱚᱨᱠᱟᱨᱤ ᱦᱟᱥᱟ ᱵᱚᱱ ᱢᱮᱱᱮᱫᱼᱟ ᱪᱮ, ᱮᱠᱪᱩᱣᱟᱞᱤ ᱨᱮᱫᱚ ᱚᱱᱟ ᱫᱚ ᱟᱵᱚᱣᱟᱜ ᱠᱟᱱᱟ᱾ ᱚᱱᱟ ᱫᱚ ᱡᱟᱜᱽᱯᱟᱞᱟᱜ ᱡᱟᱡᱽᱢᱮᱱᱴ ᱨᱮ ᱯᱩᱥᱴᱟᱹᱣ ᱠᱟᱫᱟᱭ ᱢᱮᱱᱛᱮ ᱥᱤᱰᱤᱭᱩᱞ ᱮᱨᱤᱭᱟ ᱨᱮ ᱡᱟᱦᱟᱸ ᱛᱤᱱᱟᱹᱜ ᱜᱮ ᱱᱟᱦᱟᱜ ᱠᱷᱟᱹᱞᱤ ᱚᱱᱟ ᱠᱷᱟᱥ ᱡᱟᱭᱜᱟ ᱠᱚ ᱡᱟᱦᱟᱸ ᱵᱚᱱ ᱢᱮᱱᱮᱫᱼᱟ, ᱚᱱᱟ ᱫᱚ ᱜᱨᱟᱢ ᱥᱚᱵᱷᱟ ᱛᱟᱦᱮᱱᱟ᱾ ᱚᱱᱟ ᱦᱚᱸᱵᱚᱱ ᱧᱮᱞ ᱥᱟᱢᱴᱟᱣ ᱫᱟᱲᱮᱭᱟᱜᱼᱟ ᱛᱟᱭᱚᱢ ᱛᱮ᱾ CNT act ᱨᱮᱭᱟᱜ ᱵᱚᱱ ᱜᱟᱯᱟᱞ ᱢᱟᱨᱟᱣᱟ, ᱟᱹᱰᱤ ᱜᱮ ᱵᱤᱪ ᱨᱮ ᱟᱱᱫᱳᱞᱚᱱ ᱦᱚᱸᱵᱚᱱ ᱟᱱᱫᱳᱞᱚᱱ ᱵᱟᱲᱟ ᱠᱮᱜᱼᱟ, ᱵᱮᱥ ᱠᱟᱛᱷᱟ ᱠᱟᱱᱟ᱾ ᱢᱮᱱᱠᱷᱟᱱ CNT act ᱠᱷᱚᱱᱟᱜ ᱢᱟᱨᱟᱝ ᱫᱟᱲᱮ ᱟᱵᱚ ᱴᱷᱮᱱ ᱢᱮᱱᱟᱜᱼᱟ᱾ ᱯᱷᱤᱯᱛᱷ ᱥᱤᱰᱤᱭᱩᱞ ᱨᱮ ᱱᱚᱣᱟ ᱦᱚᱸ ᱢᱮᱱᱟᱜᱼᱟ, ᱢᱮᱱᱛᱮ ᱟᱹᱫᱤᱵᱟᱹᱥᱤᱭᱟᱜ ᱦᱟᱥᱟ ᱜᱮᱨ ᱟᱹᱫᱤᱵᱟᱹᱥᱤ ᱵᱟᱭ ᱠᱤᱨᱤᱧ ᱫᱟᱲᱮᱭᱟᱜᱼᱟ᱾ ᱥᱟᱶᱛᱮ ᱱᱚᱣᱟ ᱦᱚᱸ ᱢᱮᱱᱟᱜᱼᱟ, ᱢᱮᱱᱛᱮ ᱜᱮᱨ ᱟᱹᱫᱤᱵᱟᱹᱥᱤᱭᱟᱜ ᱦᱟᱥᱟ ᱦᱚᱸ ᱜᱮᱨ ᱟᱹᱫᱤᱵᱟᱹᱥᱤ ᱵᱟᱭ ᱠᱤᱨᱤᱧ ᱫᱟᱲᱮᱭᱟᱜᱼᱟ᱾ ᱜᱮᱨ ᱟᱹᱫᱤᱵᱟᱹᱥᱤ ᱢᱟᱱ ᱞᱚ ᱥᱤᱰᱤᱭᱩᱞ ᱮᱨᱤᱭᱟ ᱨᱮ ᱦᱟᱥᱟ ᱟᱹᱠᱷᱨᱤᱧ ᱥᱟᱱᱟᱭᱟ, ᱩᱱᱤ ᱫᱚ ᱟᱹᱫᱤᱵᱟᱹᱥᱤ ᱴᱷᱮᱱ ᱜᱮ ᱟᱹᱠᱷᱨᱤᱧ ᱠᱟᱛᱮ ᱪᱟᱞᱟᱜᱼᱟ᱾ ᱟᱨ ᱱᱚᱣᱟ ᱢᱮᱱᱟᱜᱼᱟ ᱯᱤ ᱨᱟᱢᱤ ᱨᱮᱰᱰᱤ ᱡᱟᱡᱽᱢᱮᱱᱴ ᱨᱮ᱾ ᱱᱚᱜᱼᱚ ᱱᱚᱣᱟ ᱡᱤᱱᱤᱥ ᱠᱚ ᱛᱟᱵᱚᱱ ᱢᱮᱱᱟᱜᱼᱟ᱾ ᱟᱨ ᱟᱵᱚ ᱮᱱᱠᱷᱟᱱ ᱴᱷᱤᱠᱟᱹᱭ ᱢᱟ ᱢᱮᱱᱛᱮ ᱛᱤᱱᱟᱹᱜ ᱡᱤᱞᱤᱧ ᱨᱮ ᱢᱮᱱᱟᱜ ᱵᱚᱱᱟ ᱟᱨ ᱪᱮᱫ ᱞᱮᱠᱟᱱ ᱦᱚᱲ ᱠᱟᱱᱟ ᱵᱚᱱ᱾ ᱱᱚᱰᱮ ᱢᱤᱫᱴᱤᱡ ᱦᱚᱸ ᱵᱟᱭ ᱵᱚᱞᱚ ᱫᱟᱲᱮᱭᱟᱜᱼᱟ ᱫᱤᱠᱩ, ᱨᱚ ᱦᱚᱸ ᱫᱤᱠᱩ ᱛᱟᱱᱟᱜ ᱮ ᱛᱟᱦᱮᱱᱟ ᱪᱮ, ᱩᱱᱤ ᱦᱚᱸᱵᱚᱱ ᱞᱟᱜᱟ ᱨᱩᱣᱟᱹᱲᱮᱭᱟ, ᱚᱱᱠᱟᱱ ᱠᱟᱛᱷᱟ ᱠᱟᱱᱟ᱾ ᱢᱮᱱᱠᱷᱟᱱ ᱚᱱᱟ ᱵᱟᱵᱚᱱ ᱵᱟᱲᱟᱭᱟ, ᱚᱱᱟ ᱦᱟᱸᱜ ᱟᱵᱷᱟᱣ ᱛᱮ ᱱᱟᱦᱟᱜ ᱱᱤᱛᱚᱜ ᱫᱷᱟᱹᱨᱤᱡ ᱵᱚᱱ ᱱᱚᱝᱠᱟ ᱟᱠᱟᱱᱟ᱾ ᱟᱫᱚ ᱱᱤᱭᱟᱹ ᱦᱚᱸ ᱠᱟᱛᱷᱟ ᱢᱮᱱᱟᱜᱼᱟ, ᱢᱮᱱᱛᱮ ᱡᱟᱦᱟᱸ ᱦᱤᱞᱳᱜ ᱵᱚᱱ ᱜᱟᱱ ᱠᱮᱜᱼᱟ, ᱡᱟᱦᱟᱸ ᱦᱤᱞᱳᱜ ᱵᱚᱱ ᱪᱮᱫ ᱠᱮᱜᱼᱟ, ᱟᱨ ᱵᱚᱱ ᱢᱮᱛᱟᱜ ᱫᱮᱭᱟ ᱥᱚᱨᱠᱟᱨ ᱠᱮ, ᱚᱱᱟ ᱦᱤᱞᱳᱜ ᱫᱚ ᱱᱩᱠᱩ ᱞᱟᱜᱟ ᱛᱮ ᱦᱩᱭ ᱟᱭᱟ᱾ ᱛᱮᱦᱮᱧ ᱟᱹᱰᱤ ᱜᱟᱱ ᱡᱟᱭᱜᱟ ᱨᱮ ᱧᱮᱞᱚᱜ ᱠᱟᱱᱟ, ᱢᱮᱱᱛᱮ ᱟᱹᱫᱤᱢ ᱥᱟᱦᱟ ᱠᱟᱛᱮ ᱦᱟᱹᱱᱠᱩ ᱡᱟᱦᱟᱸᱭ ᱟᱹᱜᱩ ᱟᱠᱟᱫ ᱠᱚᱣᱟ ᱪᱮ, ᱩᱱᱠᱩ ᱡᱟᱭᱜᱟᱭ ᱮᱢᱟ ᱠᱚ ᱠᱟᱱᱟ, ᱮᱠ ᱥᱮ ᱮᱠ ᱯᱨᱚᱡᱮᱠᱴ ᱮ ᱟᱹᱜᱩ ᱟᱠᱚ ᱠᱟᱱᱟ ᱟᱹᱰᱤ ᱡᱟᱭᱜᱟ ᱨᱮ᱾ ᱱᱟᱰᱮ ᱛᱟᱞᱟᱨᱮ ᱛᱟᱦᱮᱸ ᱤᱭᱟᱹ, ᱚᱱᱮ ᱡᱟᱦᱟᱸ ᱰᱨᱟᱭᱵᱷᱤᱝ ᱤᱭᱟᱹ ᱠᱚ ᱛᱮᱭᱟᱨᱮᱫ ᱠᱚ ᱛᱟᱦᱮᱸᱫ, ᱪᱮᱫ? ᱠᱟᱹᱥᱤᱨᱟᱢ᱾ ᱦᱳᱭ, ᱠᱟᱹᱥᱤᱨᱟᱢ᱾ ᱚᱱᱟ ᱠᱚ ᱚᱠᱚᱭᱟᱜ ᱨᱮ? ᱟᱹᱫᱤᱢᱟᱜ ᱨᱮ᱾ ᱡᱚᱞ ᱢᱤᱱᱟᱨ ᱠᱚ ᱛᱮᱭᱟᱨᱟ ᱟᱹᱫᱤᱢᱟᱜ ᱨᱮ, ᱣᱮᱥᱴ ᱠᱚ ᱰᱟᱢᱯᱟ ᱟᱹᱫᱤᱢᱟᱜ ᱨᱮ᱾ ᱚᱠᱚᱭ ᱞᱟᱹᱜᱤᱫ ᱛᱮ? ᱟᱵᱚ ᱛᱤᱥ ᱦᱚᱸ ᱡᱟᱦᱟᱸᱭ ᱜᱮᱵᱚᱱ ᱠᱚᱭ ᱠᱟᱱᱟ ᱢᱮᱱᱛᱮ ᱫᱟᱜ ᱮᱢᱟ ᱞᱮ ᱢᱮ ᱫᱮ ᱥᱚᱨᱠᱟᱨ, ᱛᱤᱥ ᱦᱚᱸ ᱵᱟᱝ᱾ ᱢᱮᱱᱠᱷᱟᱱ ᱩᱱᱠᱩ ᱜᱟᱹᱲᱭᱟᱹ ᱦᱚᱲ ᱡᱟᱦᱟᱸᱭ ᱵᱟᱦᱨᱮ ᱠᱷᱚᱱ ᱠᱚ ᱦᱮᱡ ᱟᱠᱟᱱᱟ, ᱡᱟᱦᱟᱸᱭ ᱫᱚ ᱱᱚᱰᱮ ᱨᱮᱱ ᱚᱛᱤᱠᱨᱚᱢᱚᱱᱠᱟᱨᱤ ᱠᱟᱱᱟ ᱠᱚ, ᱩᱱᱠᱩ ᱥᱩᱵᱤᱫᱷᱟᱭ ᱮᱢᱟ ᱠᱚ ᱠᱟᱱᱟ᱾ ᱪᱮᱫᱟᱜ? ᱪᱤᱠᱟᱹᱛᱮ ᱵᱷᱳᱴ ᱨᱮ ᱟᱡ ᱠᱚ ᱫᱟᱲᱮᱭᱟᱭᱟ᱾ ᱠᱟᱪᱨᱟ ᱟᱵᱚᱣᱟᱜ ᱦᱚᱸ ᱛᱟᱵᱚᱱ ᱚᱲᱟᱜ ᱨᱮ ᱛᱟᱦᱮᱱ ᱜᱮᱭᱟ, ᱰᱩᱵᱩᱜ ᱠᱚᱵᱚᱱ ᱜᱤᱰᱤ ᱜᱮᱭᱟ, ᱢᱮᱱᱠᱷᱟᱱ ᱛᱤᱱᱟᱹᱜ ᱥᱩᱪᱟᱨᱩ ᱨᱩᱯ ᱛᱮ ᱚᱱᱟ ᱢᱤᱫ ᱴᱷᱮᱡ ᱵᱚᱱ ᱡᱟᱨᱣᱟᱭᱟ ᱟᱨ ᱜᱤᱰᱤᱭᱟᱵᱚᱱ᱾ ᱟᱵᱚᱣᱟᱜ ᱫᱚ ᱩᱱᱤ ᱩᱱᱠᱩ ᱞᱮᱠᱟ ᱠᱟᱪᱨᱟ ᱫᱚ ᱵᱟᱹᱪᱩᱜᱼᱟ᱾ ᱚᱱᱟ ᱚᱠᱚᱭ ᱥᱟᱯᱷᱟ ᱟᱠᱚᱣᱟ? ᱦᱟᱹᱱᱠᱩ ᱜᱮ ᱥᱟᱯᱷᱟ ᱟᱠᱚᱣᱟ᱾ ᱟᱨ ᱠᱚᱪᱞᱚᱛᱚᱜᱼᱟ ᱚᱠᱚᱭ? ᱟᱵᱚ ᱟᱹᱫᱤᱢ᱾ ᱨᱤᱡᱟᱨᱵᱷᱮᱥᱚᱱ ᱨᱮᱭᱟᱜ ᱠᱟᱛᱷᱟ ᱡᱟᱦᱟᱸ ᱞᱮᱠᱟᱧ ᱢᱮᱱᱮᱫᱼᱟ ᱛᱟᱦᱮᱸᱫ, ᱢᱟᱱ ᱞᱚ ᱱᱚᱰᱮ ᱥᱤᱰᱤᱭᱩᱞ ᱮᱨᱤᱭᱟ ᱨᱮ ᱮᱴᱟᱜ ᱠᱚᱢᱟ ᱵᱟᱠᱚ ᱦᱮᱡ ᱫᱟᱲᱮᱭᱟᱜᱼᱟ, ᱵᱟᱭ ᱵᱚᱞᱚ ᱫᱟᱲᱮᱭᱟᱜᱼᱟ᱾ ᱵᱟᱭ ᱵᱚᱞᱚ ᱫᱟᱲᱮᱭᱟᱜ ᱠᱷᱟᱱ ᱚᱲᱟᱜ ᱪᱤᱠᱟᱹᱭ ᱛᱮᱭᱟᱨᱟ? ᱪᱤᱠᱟᱹᱛᱮ ᱦᱟᱛᱟᱣ ᱦᱚᱸᱛᱚ ᱵᱟᱭ ᱫᱟᱲᱮᱭᱟᱜᱼᱟ, ᱱᱚᱰᱮ ᱢᱟ ᱚᱞ ᱟᱠᱟᱱᱟ ᱢᱮᱱᱛᱮ᱾ ᱫᱤᱠᱩ ᱦᱚᱸ ᱡᱩᱫᱤ ᱟᱹᱠᱷᱨᱤᱧᱟᱭ ᱦᱟᱥᱟ, ᱮᱱᱠᱷᱟᱱ ᱫᱚ ᱩᱱᱤ ᱦᱚᱸ ᱟᱹᱫᱤᱢ ᱴᱷᱮᱡ ᱜᱮ ᱟᱹᱠᱷᱨᱤᱧ ᱠᱟᱛᱮ ᱪᱟᱞᱟᱜ ᱦᱩᱭᱩᱜᱼᱟ᱾ ᱮᱱᱠᱷᱟᱱ ᱦᱚᱲ ᱡᱚᱠᱷᱚᱱ ᱱᱚᱰᱮ ᱵᱚᱞᱚ ᱵᱟᱭ ᱫᱟᱲᱮᱭᱟᱜᱼᱟ, ᱦᱚᱲ ᱡᱚᱠᱷᱚᱱ ᱱᱚᱰᱮ ᱚᱲᱟᱜ ᱵᱟᱭ ᱛᱮᱭᱟᱨ ᱫᱟᱲᱮᱭᱟᱜᱼᱟ, ᱮᱱᱠᱷᱟᱱ ᱫᱚ ᱛᱮᱦᱮᱧ ᱫᱚ ᱦᱩᱱᱟᱹᱝ ᱟᱵᱚᱨᱮᱱ ᱦᱚᱲ ᱜᱮ ᱦᱩᱱᱟᱹᱝ ᱢᱟᱨᱟᱝ ᱦᱚᱲ ᱫᱚᱠᱚ ᱛᱟᱦᱮᱱᱟ᱾ ᱡᱟᱦᱟᱱᱟᱜ ᱜᱮ ᱯᱷᱮᱨ ᱵᱮᱯᱟᱨ ᱦᱩᱭᱱᱟ, ᱢᱟᱱ ᱞᱚ ᱯᱷᱮᱨ ᱵᱮᱯᱟᱨ ᱨᱮᱭᱟᱜ ᱠᱟᱛᱷᱟ, ᱥᱟᱱᱛᱟᱲᱟᱜ ᱪᱮ ᱟᱹᱫᱤᱢᱟᱜ ᱫᱚᱠᱟᱱ ᱛᱟᱦᱮᱱᱟ, ᱟᱹᱫᱤᱢ ᱜᱮᱠᱚ ᱦᱟᱛᱟᱣᱟ, ᱮᱱᱠᱷᱟᱡ ᱫᱚ ᱟᱹᱫᱤᱢ ᱜᱮ ᱠᱤᱥᱟᱹᱬᱚᱜᱼᱟᱭ᱾ ᱯᱩᱨᱥᱩᱰᱤ ᱡᱟᱦᱟᱸ ᱞᱮᱠᱟ, ᱩᱱᱟᱹᱜ ᱮᱴᱟᱜ ᱩᱱᱟᱹᱜ ᱰᱷᱮᱨ ᱫᱚᱠᱟᱱ ᱢᱮᱱᱟᱜᱼᱟ, ᱟᱵᱚᱣᱟᱜ ᱫᱚ ᱯᱟᱞᱮ ᱵᱟᱝ ᱵᱟᱨᱟᱵᱟᱨᱤ ᱞᱮᱠᱟᱜᱮ᱾ ᱟᱵᱚ ᱫᱚᱵᱚᱱ ᱠᱟᱢᱟᱣᱮᱜᱼᱟ ᱴᱷᱤᱠᱟᱹᱫᱟᱨ ᱱᱟᱞᱦᱟ ᱛᱮ, ᱟᱨ ᱦᱟᱹᱱᱤ ᱠᱤᱥᱟᱹᱬᱮ ᱠᱟᱱᱟ᱾ ᱚᱱᱟ ᱦᱩᱱᱟᱹᱝ ᱵᱟᱝ ᱦᱩᱭ ᱠᱚᱜᱼᱟ᱾ ᱠᱟᱹᱢᱤ ᱨᱮᱭᱟᱜ, ᱪᱟᱹᱠᱨᱤ ᱨᱮᱭᱟᱜ ᱠᱟᱛᱷᱟ ᱢᱮᱱᱮᱫᱼᱟ ᱵᱚᱱ, ᱨᱤᱡᱟᱨᱵᱷᱮᱥᱚᱱ ᱞᱮ ᱧᱟᱢᱟ, ᱚᱲᱟᱜ ᱵᱟᱭ ᱵᱮᱱᱟᱣᱟ, ᱵᱟᱭ ᱵᱮᱱᱟᱣ ᱫᱟᱲᱮᱭᱟᱜᱼᱟ ᱱᱚᱰᱮ᱾ ᱮᱱᱠᱷᱟᱱ ᱱᱚᱰᱮ ᱨᱤᱱᱤᱡ ᱦᱚᱲ ᱵᱟᱭ ᱛᱟᱦᱮᱸᱭᱟ᱾ ᱟᱨ ᱠᱟᱹᱢᱤ ᱫᱚ ᱚᱠᱟ ᱦᱤᱥᱟᱹᱵ ᱛᱮ ᱧᱟᱢᱚᱜᱼᱟ? ᱥᱛᱷᱟᱱᱤᱭᱚ ᱱᱤᱛᱤ ᱦᱤᱥᱟᱹᱵ ᱛᱮ᱾ ᱮᱱᱠᱷᱟᱱ ᱩᱱᱤ ᱦᱚᱲ ᱱᱚᱰᱮ ᱚᱲᱟᱜ ᱜᱮ ᱵᱟᱭ ᱛᱮᱭᱟᱨ ᱫᱟᱲᱮᱭᱟᱫᱟ, ᱮᱱᱠᱷᱟᱱ ᱱᱚᱰᱮ ᱨᱤᱱᱤᱡ ᱥᱛᱷᱟᱱᱤᱭᱚ ᱦᱚᱲᱮ ᱛᱟᱦᱮᱸ ᱫᱟᱲᱮᱭᱟᱜ ᱛᱮ, ᱢᱟᱱᱮ ᱞᱮᱠᱷᱟ ᱫᱟᱲᱮᱭᱟᱜ ᱛᱮ ᱵᱟᱝ᱾ ᱮᱱᱠᱷᱟᱱ ᱥᱛᱷᱟᱱᱤᱭᱚ ᱱᱤᱛᱤ ᱦᱤᱥᱟᱹᱵ ᱛᱮ ᱦᱩᱱᱟᱹᱝ 100% ᱟᱵᱚ ᱟᱹᱫᱤᱢ ᱜᱮᱵᱚᱱ ᱛᱟᱦᱮᱱ ᱠᱷᱟᱱ ᱥᱤᱰᱤᱭᱩᱞ ᱮᱨᱤᱭᱟ ᱨᱮ 100% ᱟᱵᱚᱣᱟᱜ ᱜᱮ ᱥᱤᱰᱤᱭᱩᱞ ᱮᱨᱤᱭᱟ ᱵᱟᱠᱷᱨᱟ ᱵᱷᱮᱠᱮᱱᱥᱤ ᱫᱚ᱾ ᱱᱚᱜᱼᱚ ᱱᱚᱣᱟ ᱠᱚ ᱠᱟᱛᱷᱟ ᱢᱤᱫ ᱫᱤᱱ ᱨᱮ ᱮᱱ ᱨᱮᱦᱚᱸ ᱵᱟᱭ ᱪᱟᱵᱟᱜᱼᱟ, ᱵᱟᱠᱷᱟᱡ ᱫᱚ ᱟᱹᱰᱤ ᱜᱟᱱ ᱜᱮ ᱜᱟᱯᱟᱞᱢᱟᱨᱟᱣ ᱫᱚ ᱢᱮᱱᱟᱜᱼᱟ᱾ ᱡᱟᱭᱦᱳᱠ, ᱟᱨᱦᱚᱸ ᱵᱚᱱ ᱧᱟᱯᱟᱢ ᱜᱮᱭᱟ ᱱᱟᱦᱟᱜ ᱚᱱᱠᱟ᱾ ᱛᱮᱦᱮᱧ ᱡᱮᱠᱷᱟ ᱫᱚ ᱱᱤᱝᱠᱟᱹ ᱫᱷᱟᱨᱟ ᱜᱮ᱾ ᱢᱮᱱᱠᱷᱟᱱ ᱱᱤᱭᱟᱹ ᱩᱭᱦᱟᱹᱨ ᱠᱟᱜ ᱢᱟ ᱢᱮᱱᱛᱮ, ᱛᱮᱦᱮᱧ ᱫᱚ ᱡᱟᱦᱟᱸᱭ ᱠᱚ ᱦᱮᱡ ᱞᱮᱱᱟ, ᱱᱩᱠᱩ ᱫᱚ ᱱᱮᱛᱟ ᱫᱚᱠᱚ ᱵᱟᱝ ᱠᱟᱱᱟ, ᱪᱮ ᱵᱷᱳᱴ ᱠᱚᱠᱚᱭ ᱫᱚ ᱵᱟᱠᱚ ᱦᱮᱡ ᱟᱠᱟᱱᱟ᱾ ᱢᱚᱱᱮ ᱨᱮ ᱫᱩᱠ ᱠᱚ ᱵᱩᱡᱷᱟᱹᱣ ᱟᱠᱟᱫ ᱛᱮ, ᱦᱟᱹᱥᱩ ᱢᱮᱱᱟᱜ ᱛᱮ, ᱱᱤᱡᱮᱨᱮᱱ ᱦᱚᱲ ᱠᱚᱪᱞᱚᱛ ᱨᱮ ᱧᱮᱞ ᱛᱮ, ᱚᱱᱟᱛᱮ ᱟᱥᱚᱜ ᱟᱞᱮ ᱢᱮᱱᱛᱮ ᱱᱚᱣᱟ ᱫᱚ ᱠᱟᱱᱦᱮᱲ ᱟᱛᱮᱫ ᱯᱮ ᱫᱚᱦᱚᱭᱟ ᱠᱟᱱ ᱵᱚᱪᱷᱚᱨ ᱨᱮ᱾ ᱟᱨ ᱡᱩᱫᱤ ᱟᱨᱦᱚᱸ ᱢᱟᱲᱟᱝ ᱥᱮᱫ ᱡᱟᱦᱟᱱᱟᱜ ᱠᱚ ᱜᱚᱲᱚ ᱜᱚᱯᱚᱲᱚ ᱯᱮ ᱠᱷᱚᱡᱟ, ᱨᱟᱡᱽᱫᱟ ᱢᱟᱹᱡᱷᱤ ᱵᱟᱵᱟᱭ ᱢᱮᱱ ᱠᱮᱫ ᱞᱮᱠᱟ, ᱥᱚᱢᱟᱡᱽ ᱨᱮᱱ ᱦᱚᱲ ᱠᱟᱱᱟ ᱵᱚᱱ, ᱥᱚᱢᱟᱡᱽ ᱜᱮ ᱚᱣᱟᱨᱟᱭ, ᱵᱟᱰᱟᱭ ᱜᱮᱭᱟ ᱵᱚᱱ᱾ ᱮᱱᱠᱷᱟᱡ ᱫᱚ ᱟᱞᱮ ᱦᱚᱸ ᱚᱱᱟ ᱛᱟᱞᱟ ᱨᱮᱱ ᱠᱟᱱ ᱜᱮᱭᱟᱞᱮ, ᱜᱚᱲᱚ ᱜᱚᱯᱚᱲᱚ ᱛᱟᱦᱮᱱᱟ ᱡᱚᱛᱚᱣᱟᱜ ᱜᱮ᱾ ᱢᱟ ᱱᱤᱭᱟᱹ ᱠᱚ ᱢᱮᱱ ᱠᱟᱛᱮᱫ ᱜᱮ ᱤᱧ ᱱᱚᱰᱮ ᱤᱧᱟᱹᱜ ᱠᱟᱛᱷᱟᱧ ᱠᱮᱪᱮᱫᱟ᱾ ᱫᱚᱦᱲᱟ ᱛᱮ ᱩᱱᱟᱹᱜ ᱠᱟᱱᱦᱮᱲ ᱟᱛᱮ, ᱫᱷᱤᱨ ᱢᱚᱱ ᱛᱮ ᱩᱱᱟᱹᱜ ᱪᱮᱦᱨᱟ ᱟᱸᱡᱚᱢ ᱞᱟᱹᱜᱤᱫ ᱛᱮ ᱤᱧᱟᱹᱜ ᱠᱟᱛᱷᱟ ᱫᱚᱦᱲᱟ ᱛᱮ ᱡᱚᱛᱚ ᱦᱚᱲ ᱟᱹᱰᱤᱧ ᱥᱟᱨᱦᱟᱣ ᱯᱮᱭᱟ᱾ ᱥᱟᱭ ᱥᱟᱭ ᱡᱚᱦᱟᱨ᱾